ᱤᱥᱚᱨ ᱵᱟ, ᱟᱹᱰᱤ ᱜᱩᱱᱢᱟᱱ ᱡᱚᱦᱟᱨᱤᱧ ᱮᱢᱟᱣᱟᱭ ᱠᱟᱱᱟ ᱛᱮᱦᱮᱧᱟᱜ ᱱᱚᱣᱟ ᱢᱚᱡᱽ ᱟᱹᱛ ᱧᱩᱛᱩᱢ ᱛᱮ᱾ ᱟᱨ ᱟᱯᱮ ᱡᱚᱛᱚ ᱠᱚ ᱤᱧ ᱥᱮᱫ ᱠᱷᱚᱱ ᱢᱟᱱᱚᱛ ᱡᱚᱦᱟᱨ ᱦᱚᱧ ᱮᱢᱟᱣᱟᱯᱮ ᱠᱟᱱᱟ᱾ ᱤᱥᱚᱨ ᱵᱟ ᱫᱟᱭᱟᱛᱮ ᱜᱷᱟᱱᱮ ᱜᱷᱟᱱᱮ ᱱᱚᱣᱟ ᱟᱹᱛ ᱵᱚᱱ ᱧᱟᱢᱮᱫ ᱠᱟᱱᱟ᱾ ᱟᱨ ᱤᱧ ᱫᱚ ᱤᱥᱚᱨ ᱞᱟᱹᱜᱤᱫ, ᱤᱥᱚᱨ ᱵᱟ ᱟᱹᱰᱤ ᱟᱸᱴᱤᱧ ᱥᱟᱨᱦᱟᱣᱮᱭᱟ᱾ ᱮᱱᱛᱮᱫ ᱟᱭᱟᱜ ᱥᱮᱵᱟ ᱠᱟᱹᱢᱤ ᱞᱟᱹᱜᱤᱫ ᱮ ᱦᱚᱦᱚ ᱠᱟᱣᱫᱤᱧᱟ ᱟᱨ ᱟᱭᱟᱜ ᱥᱚᱱᱚᱛ ᱠᱟᱛᱷᱟ, ᱫᱟᱢᱟᱱᱟᱜ ᱠᱟᱛᱷᱟ ᱞᱟᱹᱭ ᱞᱟᱹᱜᱤᱫ ᱤᱧ ᱫᱚ ᱟᱹᱛ ᱮ ᱮᱢᱟᱣᱟᱹᱧ ᱠᱟᱱᱟ᱾ ᱱᱚᱣᱟ ᱫᱚ ᱤᱧᱟᱹᱜ ᱡᱟᱦᱟᱱᱟᱜ ᱚᱱᱠᱟᱱᱟᱜ ᱵᱤᱥᱮᱥ ᱠᱟᱵᱤᱞᱤᱭᱟᱛ ᱫᱚ ᱵᱟᱝ ᱠᱟᱱ ᱛᱤᱧᱟᱹ, ᱵᱤᱪᱠᱚᱢ ᱤᱥᱚᱨᱟᱜ ᱫᱟᱭᱟ ᱠᱟᱱ ᱜᱮᱭᱟ᱾ ᱟᱫᱚ ᱫᱮᱞᱟ, ᱛᱮᱦᱮᱧ ᱚᱠᱟ ᱟᱹᱛ ᱤᱥᱚᱨ ᱵᱟᱭ ᱮᱢ ᱟᱠᱟᱫ ᱵᱚᱱ, ᱟᱵᱚ ᱫᱚ ᱤᱥᱚᱨᱟᱜ ᱠᱟᱛᱷᱟ ᱠᱷᱚᱱ ᱵᱚᱱ ᱟᱸᱡᱚᱢᱟ᱾ ᱟᱫᱚ ᱢᱟᱲᱟᱝ ᱨᱮ ᱟᱵᱚ ᱫᱚᱵᱚᱱ ᱠᱚᱭ ᱞᱮᱜᱮ ᱟᱨ ᱠᱚᱭ ᱡᱚᱝ ᱛᱮ ᱟᱵᱚ ᱫᱚ ᱱᱚᱣᱟ ᱚᱠᱛᱮ ᱵᱚᱱ ᱡᱤᱢᱟᱹᱭᱟ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱ ᱡᱤᱣᱤᱫ ᱤᱥᱚᱨ ᱵᱟᱵᱟ, ᱟᱹᱰᱤ ᱜᱩᱱᱢᱟᱱ ᱡᱚᱦᱟᱨ ᱛᱮᱦᱮᱧᱟᱜ ᱢᱚᱡᱽ ᱟᱹᱛ ᱧᱩᱛᱩᱢ ᱛᱮ᱾ ᱮ ᱵᱟᱵᱟ, ᱱᱤᱭᱟᱹ ᱚᱠᱛᱮ ᱨᱮᱞᱮ ᱱᱮᱦᱚᱨᱟᱢ ᱠᱟᱱᱟ, ᱟᱞᱮ ᱥᱟᱶᱛᱮ ᱦᱩᱭᱩᱜ ᱢᱮ ᱟᱨ ᱟᱢᱟᱜ ᱠᱟᱛᱷᱟ ᱠᱷᱚᱱ ᱜᱟᱞᱢᱟᱨᱟᱣ ᱨᱮ ᱵᱷᱚᱨ ᱟᱞᱮ ᱢᱮ, ᱟᱢᱨᱮᱱ ᱜᱩᱛᱤ ᱵᱷᱚᱨᱟᱭ ᱢᱮ ᱟᱨ ᱟᱸᱡᱚᱢ ᱡᱚᱛᱚ ᱠᱚ ᱥᱚᱸᱜᱮ ᱛᱮ ᱛᱟᱦᱮᱱ ᱢᱮ᱾ ᱥᱟᱱᱟᱢ ᱞᱮᱠᱟᱱᱟᱜ ᱠᱚᱴᱟ ᱠᱚ ᱥᱟᱺᱜᱤᱧ ᱢᱮ ᱯᱨᱚᱵᱷᱩ, ᱟᱞᱮᱭᱟᱜ ᱠᱟᱹᱭ ᱜᱷᱟᱹᱴ ᱠᱚ ᱠᱟᱹᱭ ᱛᱟᱞᱮ ᱢᱮ᱾ ᱦᱩᱰᱤᱧ ᱱᱮᱦᱚᱨ ᱠᱚᱭ ᱡᱚᱝ ᱵᱟᱵᱟ ᱡᱤᱥᱩ ᱢᱟᱹᱥᱤ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱴᱷᱤᱠ ᱜᱮᱭᱟ, ᱛᱮᱦᱮᱧ ᱫᱚ ᱵᱷᱟᱹᱜᱟᱱ ᱜᱷᱟᱨᱚᱸᱡᱽ ᱵᱟᱵᱚᱫ ᱛᱮᱵᱚᱱ ᱜᱟᱞᱢᱟᱨᱟᱣᱟ᱾ ᱦᱤᱱᱫᱤ ᱛᱮᱵᱚᱱ ᱢᱮᱱ ᱞᱮᱠᱷᱟᱱ ᱮᱠ ᱟᱥᱤᱥᱤᱛ ᱯᱚᱨᱤᱵᱟᱨ, ᱢᱤᱫᱴᱮᱱ ᱵᱷᱟᱹᱜᱟᱱ ᱜᱷᱟᱨᱚᱸᱡᱽ᱾ ᱟᱫᱚ ᱛᱮᱦᱮᱧ ᱫᱚ ᱫᱚᱥᱟᱨ ᱨᱟᱯᱟᱡᱽ ᱠᱚᱣᱟᱜ ᱯᱩᱛᱷᱤ ᱟᱨ ᱚᱱᱟ ᱨᱮᱭᱟᱜ 4ᱟᱜ ᱦᱟᱹᱴᱤᱧ 8 ᱠᱟᱹᱞᱤ ᱠᱷᱚᱱ 37 ᱠᱟᱹᱞᱤ ᱟᱨ ᱤᱱᱟᱹ ᱠᱟᱛᱮ 8 ᱦᱟᱹᱴᱤᱧ ᱨᱮᱭᱟᱜ ᱯᱟᱹᱦᱤᱞ ᱠᱟᱹᱞᱤ ᱠᱷᱚᱱ 6 ᱠᱟᱹᱞᱤ ᱟᱵᱚᱣᱟᱜ ᱴᱮᱠᱥᱴ ᱫᱚ ᱛᱟᱦᱮᱱ ᱛᱟᱵᱚᱱᱟ᱾ ᱫᱩᱥᱨᱟ ᱨᱟᱡᱟ 4 ᱚᱫᱷᱭᱟᱭ 8 ᱥᱮ 37 ᱟᱨ 8 ᱚᱫᱷᱭᱟᱭ 1 ᱥᱮ 6 ᱯᱚᱫ᱾ ᱟᱫᱚ ᱟᱹᱰᱤ ᱢᱟᱨᱟᱝ ᱜᱮᱭᱟ, ᱟᱹᱰᱤ ᱡᱤᱞᱤᱧ ᱜᱮᱭᱟ᱾ ᱟᱫᱚ ᱠᱷᱟᱴᱚ ᱛᱮ ᱠᱟᱹᱦᱱᱤ ᱞᱟᱹᱭ ᱠᱟᱛᱮ ᱵᱚᱱ ᱞᱟᱦᱟᱜᱼᱟ᱾ ᱱᱚᱰᱮ ᱫᱚ ᱮᱞᱤᱥᱟ ᱟᱨ ᱥᱩᱱᱮᱢ ᱱᱟᱜᱽᱨᱟᱦᱟ ᱨᱮᱱ ᱢᱤᱫᱴᱮᱱ ᱠᱤᱥᱟᱹᱲ ᱢᱟᱹᱡᱷᱤᱣᱟᱜ ᱜᱷᱟᱨᱚᱸᱡᱽ ᱵᱟᱵᱚᱫ ᱛᱮᱵᱚᱱ ᱯᱟᱲᱦᱟᱣ ᱠᱟᱱᱟ᱾ ᱚᱸᱰᱮ ᱵᱚᱱ ᱯᱟᱲᱦᱟᱣᱮᱫ ᱠᱟᱱᱟ, ᱢᱤᱫ ᱫᱤᱱ ᱮᱞᱤᱥᱟ, ᱚᱠᱚᱭ ᱫᱚ ᱤᱥᱚᱨ ᱨᱮᱱ ᱱᱟᱵᱤ ᱛᱟᱦᱮᱸ ᱠᱟᱱ, ᱩᱱᱤ ᱫᱚ ᱥᱩᱱᱮᱢ ᱛᱮᱭ ᱪᱟᱞᱟᱣᱱᱟ ᱟᱨ ᱚᱸᱰᱮ ᱢᱤᱫᱴᱮᱱ ᱠᱤᱥᱟᱹᱲ ᱢᱟᱹᱡᱷᱤ, ᱚᱠᱚᱭ ᱫᱚ ᱛᱟᱦᱮᱸ ᱠᱟᱱ, ᱚᱸᱰᱮ ᱪᱟᱞᱟᱣᱱᱟ᱾ ᱟᱨ ᱩᱱᱤ ᱢᱟᱹᱡᱷᱤ ᱫᱚ ᱩᱱᱤ ᱚᱸᱰᱮ ᱡᱚᱢᱟᱜ ᱮᱢᱟᱣᱟᱭ ᱠᱟᱱ ᱛᱟᱦᱮᱸᱜᱼᱟ᱾ ᱟᱨ ᱩᱱᱤ ᱫᱚ ᱡᱟᱣᱜᱮ ᱮᱞᱤᱥᱟ ᱫᱚ ᱚᱱᱟ ᱦᱚᱨᱛᱮ ᱦᱤᱡᱩᱜ ᱪᱟᱞᱟᱜ ᱨᱮ ᱩᱱᱤ ᱫᱚᱭ ᱵᱚᱞᱚᱜ ᱠᱟᱱ ᱛᱟᱦᱮᱸᱜᱼᱟ᱾ ᱟᱨ ᱩᱱᱤ ᱢᱟᱹᱡᱷᱤ ᱨᱮᱱ ᱜᱤᱫᱽᱨᱟᱹ ᱵᱟᱠᱚ ᱛᱟᱦᱮᱸ ᱠᱟᱱᱟ᱾ ᱟᱫᱚ ᱮᱞᱤᱥᱟ ᱫᱚ ᱩᱱᱤ ᱢᱤᱫ ᱫᱤᱱᱮ ᱢᱮᱛᱟᱣ ᱫᱮᱭᱟ ᱡᱮ ᱫᱟᱨᱟᱭ ᱠᱟᱱ ᱵᱚᱪᱷᱚᱨ ᱱᱤᱭᱟᱹ ᱚᱠᱛᱮ ᱨᱮ ᱟᱢ ᱫᱚ ᱢᱤᱫᱴᱮᱱ ᱠᱚᱲᱟ ᱜᱤᱫᱽᱨᱟᱹᱢ ᱦᱚᱵᱚᱨᱮᱭᱟ ᱢᱮᱱᱛᱮ᱾ ᱟᱫᱚ ᱩᱱᱤ ᱢᱟᱭ ᱡᱩᱢᱤᱫ ᱠᱮᱫᱟ, ᱤᱥᱥᱚᱨ ᱨᱮᱱ ᱜᱩᱛᱤ, ᱟᱞᱚᱢ ᱮᱲᱮᱧᱟ ᱢᱮᱱᱛᱮ᱾ ᱢᱮᱱᱠᱷᱟᱱ ᱚᱱᱠᱟ ᱜᱮ ᱦᱩᱭᱱᱟ, ᱚᱠᱟ ᱞᱮᱠᱟ ᱮᱞᱤᱥᱟᱭ ᱢᱮᱱ ᱠᱮᱫ, ᱚᱱᱠᱟ ᱜᱮ ᱦᱩᱭᱱᱟ᱾ ᱟᱨ ᱛᱤᱨᱮ ᱩᱱᱤ ᱠᱚᱲᱟ ᱜᱤᱫᱽᱨᱟᱹ ᱫᱚᱭ ᱦᱟᱨᱟᱭᱮᱱᱟ, ᱢᱤᱫ ᱫᱤᱱ ᱟᱡ ᱵᱟᱵᱟ ᱥᱟᱶᱛᱮ ᱠᱷᱮᱛ ᱨᱮ ᱛᱟᱦᱮᱸ ᱠᱟᱱᱟ᱾ ᱩᱱ ᱚᱠᱛᱮ ᱜᱮ ᱩᱱᱤ ᱫᱚᱭ ᱵᱚᱦᱚᱜ ᱦᱟᱹᱥᱩ ᱧᱟᱢ ᱠᱮᱫᱮᱭᱟ᱾ ᱟᱫᱚᱭ ᱢᱮᱱᱫᱟ, "ᱳᱦ, ᱵᱚᱦᱚᱜ ᱦᱟᱹᱥᱩᱭᱤᱫᱤᱧᱟ, ᱵᱚᱦᱚᱜ ᱦᱟᱹᱥᱩᱭᱤᱫᱤᱧᱟ᱾" ᱟᱨ ᱩᱱᱤ ᱜᱤᱫᱽᱨᱟᱹ ᱨᱮᱱ ᱟᱡ ᱵᱟᱵᱟ ᱫᱚᱭ ᱢᱮᱛᱟᱫ ᱠᱚᱣᱟ ᱟᱡᱨᱮᱱ ᱜᱩᱛᱤ ᱠᱚ, "ᱫᱩ ᱟᱡ ᱜᱚᱜᱚ ᱴᱷᱮᱱ ᱤᱫᱤ ᱦᱚᱴᱚ ᱠᱟᱭ ᱯᱮ᱾" ᱟᱨ ᱩᱱᱤ ᱫᱚᱠᱚ ᱟᱹᱜᱩ ᱦᱚᱴᱚ ᱠᱟᱫᱮᱭᱟ᱾ ᱟᱡ ᱜᱚᱜᱚᱣᱟᱜ ᱦᱚᱵᱚᱨ ᱨᱮ ᱛᱟᱦᱮᱸᱭᱮᱱᱟ ᱛᱤᱠᱤᱱ ᱦᱟᱹᱵᱤᱡ᱾ ᱤᱱᱟᱹ ᱛᱟᱭᱚᱢ ᱩᱱᱤ ᱫᱚᱭ ᱜᱚᱡ ᱮᱱᱟ᱾ ᱜᱚᱡ ᱮᱱ ᱠᱷᱟᱱ ᱩᱱᱤ ᱢᱟᱭ ᱡᱤᱣᱤ ᱫᱚ ᱮᱞᱤᱥᱟᱣᱟᱜ ᱚᱠᱟᱴᱟᱜ ᱠᱟᱸᱫᱷᱟ ᱛᱟᱦᱮᱸ ᱠᱟᱱ, ᱚᱸᱰᱮ ᱩᱱᱤ ᱫᱚᱭ ᱜᱤᱛᱤᱡ ᱠᱟᱫᱮᱭᱟ ᱟᱨ ᱮᱞᱤᱥᱟ ᱴᱷᱮᱱᱮ ᱪᱟᱞᱟᱣ ᱮᱱᱟ᱾ ᱟᱨ ᱤᱱᱟᱹ ᱠᱟᱛᱮ ᱱᱚᱣᱟ ᱠᱟᱛᱷᱟ ᱮᱞᱤᱥᱟ ᱵᱟᱭ ᱵᱟᱰᱟᱭ ᱠᱟᱱ ᱛᱟᱦᱮᱸᱜᱼᱟ᱾ ᱟᱨ ᱮᱞᱤᱥᱟ ᱫᱚ ᱥᱟᱺᱜᱤᱧ ᱠᱷᱚᱱ ᱱᱩᱭ ᱢᱟᱭ ᱡᱤᱣᱤ ᱧᱮᱞ ᱠᱮᱫᱮ ᱠᱷᱟᱱ, ᱩᱱᱤ ᱟᱡᱨᱮᱱ ᱜᱩᱛᱤ ᱜᱮᱦᱡᱤ ᱠᱩᱞ ᱠᱮᱫᱮᱭᱟ ᱩᱱᱤ ᱫᱟᱨᱟᱢᱮ ᱞᱟᱹᱜᱤᱫ᱾ ᱟᱨ ᱮ ᱢᱮᱛᱟᱫᱮᱭᱟ, "ᱠᱩᱞᱤᱭᱮᱢ, ᱡᱚᱛᱚᱣᱟᱜ ᱴᱷᱤᱠ ᱜᱮᱭᱟ ᱛᱚ?" ᱟᱨ ᱮᱞᱤᱥᱟ ᱛᱤᱨᱮ ᱩᱱᱤ ᱢᱟᱭ ᱡᱤᱣᱤ ᱫᱟᱨᱟᱢ ᱠᱮᱫᱮᱭᱟ ᱟᱨ ᱠᱩᱞᱤ ᱠᱮᱫᱮᱭᱟ, "ᱪᱮᱫ ᱥᱟᱱᱟᱢᱟᱜ ᱴᱷᱤᱠ ᱜᱮᱭᱟ ᱛᱚ?" ᱟᱫᱚᱭ ᱢᱮᱱ ᱠᱮᱫᱟ, "ᱦᱮᱸ, ᱴᱷᱤᱠ ᱜᱮᱭᱟ᱾" ᱢᱮᱱᱠᱷᱟᱱ ᱮᱞᱤᱥᱟ ᱴᱷᱮᱱᱮ ᱥᱮᱴᱮᱨᱮᱱ ᱠᱷᱟᱱ ᱩᱱᱤᱭᱟᱜ ᱡᱟᱸᱜᱟ ᱵᱩᱴᱟᱹ ᱨᱮ ᱧᱩᱨᱦᱟᱹᱭᱮᱱᱟ ᱟᱨ ᱨᱟᱜ ᱮ ᱫᱷᱩᱨᱟᱹᱣᱱᱟ᱾ ᱟᱨ ᱩᱱᱤ ᱫᱚ ᱟᱭᱟᱜ ᱫᱩᱠᱮ ᱞᱟᱹᱭ ᱟᱫᱮᱭᱟ᱾ ᱠᱷᱟᱱ ᱤᱱᱟᱹ ᱛᱟᱭᱚᱢ ᱵᱚᱱ ᱧᱮᱞᱮᱫ ᱠᱟᱱᱟ, ᱜᱮᱦᱡᱤ ᱥᱮᱴᱮᱨᱚᱜ ᱠᱟᱱᱟ ᱟᱨ ᱩᱱᱤ ᱫᱚ ᱚᱪᱚᱜ ᱠᱟᱭ ᱦᱩᱫᱤᱥᱮᱫ ᱠᱟᱱ ᱛᱟᱦᱮᱸᱜᱼᱟ, ᱢᱮᱱᱠᱷᱟᱱ ᱮᱞᱤᱥᱟᱭ ᱢᱮᱱ ᱠᱮᱫᱟ, "ᱵᱟᱝ, ᱤᱠᱟᱹᱣᱟᱭ, ᱩᱱᱤ ᱫᱚ ᱢᱚᱱᱮ ᱫᱩᱠ ᱠᱟᱱ ᱛᱟᱭᱟ, ᱤᱥᱥᱚᱨ ᱵᱟᱵᱟ ᱫᱚ ᱱᱚᱣᱟ ᱩᱠᱩ ᱜᱮᱭ ᱫᱚᱦᱚ ᱠᱮᱫᱟ, ᱤᱧ ᱵᱟᱭ ᱞᱟᱹᱭ ᱫᱤᱧᱟ᱾" ᱟᱨ ᱤᱱᱟᱹ ᱠᱟᱛᱮ ᱮᱞᱤᱥᱟ ᱟᱨ ᱩᱱᱤ ᱢᱟᱭ ᱡᱤᱣ ᱟᱨ ᱜᱮᱦᱡᱤ ᱡᱚᱛᱚ ᱠᱚ ᱦᱤᱡᱩᱜ ᱠᱟᱱᱟ᱾ ᱟᱨ ᱤᱱᱟᱹ ᱠᱟᱛᱮ ᱱᱚᱰᱮ ᱦᱮᱡ ᱠᱟᱛᱮ ᱮᱞᱤᱥᱟ ᱫᱚ ᱩᱱᱤ ᱠᱚᱲᱟ ᱜᱤᱫᱽᱨᱟᱹ ᱜᱚᱡ ᱜᱮᱭ ᱧᱟᱢᱮ ᱠᱟᱱᱟ᱾ ᱟᱨ ᱤᱱᱟᱹ ᱠᱟᱛᱮ ᱩᱱᱤ ᱫᱚᱭ ᱤᱥᱥᱚᱨ ᱴᱷᱮᱱᱮ ᱠᱚᱭᱮᱫ ᱠᱟᱱᱟ ᱟᱨ ᱩᱱᱤ ᱫᱚᱭ ᱡᱤᱣᱮᱫ ᱵᱮᱨᱮᱫ ᱠᱟᱛᱮ ᱟᱨᱦᱚᱸᱭ ᱡᱤᱢᱟᱹ ᱨᱩᱣᱟᱹᱲᱟᱭ ᱠᱟᱱᱟ᱾ ᱱᱚᱣᱟ ᱫᱚ ᱠᱷᱟᱴᱚ ᱛᱮᱧ ᱞᱟᱹᱭ ᱟᱵᱚᱱ ᱠᱟᱱᱟ, ᱯᱩᱨᱟᱹ ᱠᱟᱹᱦᱱᱤ ᱯᱮ ᱯᱟᱲᱦᱟᱣ ᱫᱟᱲᱮᱭᱟᱜ ᱛᱟᱵᱚᱱᱟ᱾ ᱟᱨ ᱮᱢᱟᱣᱫᱮᱭᱟ᱾ ᱟᱨ ᱤᱱᱟᱹ ᱠᱟᱛᱮ 8 ᱚᱫᱷᱭᱟᱭ ᱨᱮᱫᱚ ᱵᱚᱱ ᱧᱮᱞᱮᱫ ᱠᱟᱱᱟ, ᱟᱠᱟᱞ ᱦᱩᱭᱩᱜ ᱠᱟᱱᱟ ᱚᱱᱟ ᱫᱤᱥᱚᱢ ᱨᱮ᱾ ᱮᱞᱤᱥᱟ ᱫᱚ ᱩᱱᱤ ᱢᱟᱭ ᱡᱤᱣᱤ ᱢᱮᱛᱟᱫᱮᱭᱟ, "ᱡᱟᱦᱟᱸ ᱛᱮᱜᱮᱢ ᱪᱟᱞᱟᱣ ᱫᱟᱲᱮᱭᱟᱜ, ᱫᱩ ᱪᱟᱞᱟᱣ ᱠᱟᱛᱮ ᱜᱷᱟᱨᱚᱸᱡᱽ ᱥᱩᱫᱷᱟᱹ ᱨᱮ ᱛᱟᱦᱮᱱ ᱯᱮ, ᱪᱮᱫᱟᱜ ᱡᱮ ᱤᱥᱥᱚᱨᱟᱜ ᱥᱟᱱᱟ ᱠᱟᱱᱟ ᱱᱚᱰᱮ ᱟᱠᱟᱞ ᱦᱤᱡᱩᱜ᱾" ᱟᱨ ᱥᱟᱹᱨᱤᱜᱮ ᱩᱱᱤ ᱫᱚᱭ ᱪᱟᱞᱟᱣᱱᱟ ᱮᱴᱟᱜ ᱫᱤᱥᱚᱢ ᱛᱮ᱾ ᱟᱨ ᱤᱱᱟᱹ ᱠᱟᱛᱮ 7 ᱵᱚᱪᱷᱚᱨ ᱚᱱᱟ ᱫᱤᱥᱚᱢ ᱨᱮ ᱟᱠᱟᱞ ᱦᱩᱭᱱᱟ, ᱟᱨᱦᱚᱸ ᱨᱩᱣᱟᱹᱲ ᱦᱮᱡ ᱮᱱᱟ᱾ ᱟᱨ ᱤᱱᱟᱹ ᱠᱟᱛᱮ ᱩᱱᱤ ᱨᱟᱡᱟ ᱴᱷᱮᱱ ᱟᱭᱟᱜ ᱡᱩᱢᱤ ᱡᱟᱭᱜᱟ ᱵᱟᱵᱚᱛ ᱮ ᱫᱚᱦᱟᱭ ᱠᱮᱫᱟ᱾ ᱟᱨ ᱤᱱᱟᱹ ᱚᱠᱛᱮ ᱜᱮ ᱚᱠᱟ ᱫᱤᱱ ᱨᱟᱡᱟ ᱴᱷᱮᱱ ᱮ ᱥᱮᱱ ᱠᱟᱱ ᱛᱟᱦᱮᱸ ᱩᱱᱤ ᱢᱟᱭ ᱡᱤᱣ ᱫᱚ, ᱩᱱᱤ ᱜᱮᱦᱡᱤ ᱦᱚᱸᱭ ᱛᱟᱦᱮᱸ ᱠᱟᱱᱟ, ᱨᱟᱡᱟ ᱥᱟᱶ ᱮ ᱜᱟᱞᱢᱟᱨᱟᱜ ᱠᱟᱱ ᱛᱟᱦᱮᱸᱜᱼᱟ᱾ ᱱᱚᱣᱟ ᱠᱚ ᱠᱟᱛᱷᱟ ᱜᱮ ᱩᱱᱤ ᱴᱷᱮᱱ ᱮ ᱪᱟᱨᱪᱟᱭᱮᱫ ᱠᱟᱱ ᱛᱟᱦᱮᱸᱜᱼᱟ, ᱩᱱ ᱚᱠᱛᱮ ᱜᱮ ᱢᱟᱹᱭᱡᱤᱣᱤ ᱥᱮᱴᱮᱨ ᱮᱱᱟ᱾ ᱟᱨ ᱢᱟᱹᱭᱡᱤᱣᱤ ᱦᱚᱸ ᱚᱱᱟ ᱠᱟᱛᱷᱟ ᱫᱚᱭ ᱯᱩᱥᱴᱟᱹᱣ ᱠᱮᱫᱟ᱾ ᱛᱚᱵᱮ ᱠᱷᱟᱱ ᱨᱟᱡᱟ ᱫᱚ ᱩᱱᱤᱭᱟᱜ ᱡᱩᱢᱤ ᱨᱮᱭᱟᱜ ᱡᱚᱛᱚ ᱡᱤᱱᱤᱥ ᱠᱚ ᱚᱠᱟᱴᱟᱜ ᱩᱱᱤ ᱵᱟᱹᱜᱤ ᱟᱠᱟᱫ ᱛᱟᱦᱮᱱ, ᱩᱱ ᱠᱷᱚᱱ ᱚᱱᱟ ᱫᱚᱭ ᱪᱤᱠᱟᱹᱣᱫᱟ? ᱮᱢ ᱨᱩᱣᱟᱹᱲ ᱠᱟᱜ ᱛᱟᱭᱟ᱾ ᱟᱡᱨᱮᱱ ᱚᱫᱷᱤᱠᱟᱨᱤ ᱠᱚ ᱢᱮᱛᱟᱜ ᱠᱚᱣᱟ, "ᱢᱟ ᱮᱢ ᱨᱩᱣᱟᱹᱲ ᱠᱟᱛᱟᱭ ᱯᱮ᱾" ᱴᱷᱤᱠ ᱜᱮᱭᱟ? ᱛᱚᱵᱮ ᱛᱮᱦᱮᱧ ᱟᱵᱚ ᱫᱚᱵᱚᱱ ᱜᱟᱞᱢᱟᱨᱟᱜ ᱞᱟᱹᱜᱤᱫ ᱵᱷᱟᱹᱜᱟᱱ ᱜᱷᱟᱨᱚᱸᱡᱽ ᱵᱟᱵᱚᱫ ᱛᱮ ᱟᱵᱚ ᱫᱚᱵᱚᱱ ᱜᱟᱞᱢᱟᱨᱟᱣᱟ᱾ ᱟᱵᱚᱣᱟᱜ ᱜᱷᱟᱨᱚᱸᱡᱽ ᱫᱚ ᱢᱤᱫᱴᱮᱱ ᱵᱷᱚᱨᱟᱱ ᱜᱷᱟᱨᱚᱸᱡᱽ ᱠᱟᱱ ᱛᱟᱵᱚᱱᱟ, ᱥᱮᱵᱚᱱ ᱢᱮᱱ ᱠᱮᱭᱟ ᱜᱷᱟᱨᱚᱸᱡᱽ ᱫᱚ ᱟᱵᱚ ᱞᱟᱹᱜᱤᱫ ᱢᱟᱨᱟᱝ ᱵᱷᱚᱨ ᱠᱟᱱᱟ᱾ ᱤᱥᱚᱨ ᱵᱟᱵᱟ ᱫᱚ ᱜᱷᱟᱨᱚᱸᱡᱽ ᱮ ᱵᱮᱱᱟᱣ ᱠᱟᱫᱟ ᱟᱨ ᱩᱱᱤᱭᱟᱜ ᱥᱟᱱᱟ ᱫᱚ ᱱᱚᱣᱟ ᱠᱟᱱ ᱛᱟᱭᱟ ᱡᱮ ᱟᱵᱚ ᱫᱚ ᱟᱵᱚᱣᱟᱜ ᱜᱷᱟᱨᱚᱸᱡᱽ ᱨᱮ ᱵᱷᱟᱹᱜᱟᱱ ᱠᱚᱵᱚᱱ ᱦᱩᱭᱩᱜ, ᱟᱵᱚᱣᱟᱜ ᱜᱷᱟᱨᱚᱸᱡᱽ ᱨᱮ ᱟᱵᱚ ᱫᱚ ᱨᱟᱹᱥᱠᱟᱹ ᱛᱮ ᱟᱵᱚ ᱫᱚ ᱡᱤᱵᱚᱱ ᱵᱚᱱ ᱠᱷᱮᱢᱟᱣ᱾ ᱥᱮᱛᱟᱱ ᱫᱚ ᱡᱟᱣᱜᱮ ᱠᱩᱨᱩᱢᱩᱴᱩᱭᱟ ᱱᱚᱣᱟ ᱜᱷᱟᱨᱚᱸᱡᱽ ᱵᱟᱹᱲᱤᱡ ᱞᱟᱹᱜᱤᱫ᱾ ᱤᱥᱚᱨ ᱨᱮᱱ ᱦᱚᱲ ᱠᱚᱣᱟᱜ ᱜᱷᱟᱨᱚᱸᱡᱽ ᱱᱚᱥᱴᱚᱭ ᱞᱟᱹᱜᱤᱫ ᱥᱮᱛᱟᱱ ᱫᱚ ᱡᱟᱣᱜᱮᱭ ᱠᱩᱨᱩᱢᱩᱴᱩᱭᱮᱫ ᱠᱟᱱᱟ᱾ ᱟᱫᱚ ᱚᱱᱟ ᱛᱮᱜᱮ ᱟᱵᱚ ᱫᱚ ᱥᱚᱱᱛᱚᱨ ᱛᱟᱦᱮᱱ ᱡᱟᱹᱨᱩᱲ ᱛᱟᱵᱚᱱᱟ ᱡᱮ ᱡᱮᱢᱚᱱ ᱟᱵᱚ ᱫᱚ ᱟᱵᱚᱣᱟᱜ ᱜᱷᱟᱨᱚᱸᱡᱽ ᱠᱚᱵᱚᱱ ᱨᱩᱠᱷᱤᱭᱟᱹ ᱫᱟᱲᱮᱭᱟᱜ᱾ ᱱᱚᱣᱟ ᱢᱤᱫᱴᱮᱱ ᱵᱷᱟᱹᱜᱟᱱ ᱜᱷᱟᱨᱚᱸᱡᱽ ᱨᱮ ᱟᱵᱚ ᱫᱚ ᱛᱤᱨᱮᱵᱚᱱ ᱜᱟᱞᱢᱟᱨᱟᱜ ᱠᱟᱱᱟ, ᱚᱱᱟ ᱜᱷᱟᱨᱚᱸᱡᱽ ᱨᱮᱫᱚ ᱠᱩᱥᱤ ᱨᱟᱹᱥᱠᱟᱹ ᱛᱟᱦᱮᱱᱟ, ᱚᱱᱟ ᱜᱷᱟᱨᱚᱸᱡᱽ ᱨᱮᱱ ᱦᱚᱲ ᱫᱚ ᱯᱮᱲᱟ ᱠᱚᱠᱚ ᱢᱟᱱᱚᱛ ᱠᱚᱣᱟ, ᱦᱮᱸ, ᱚᱱᱟ ᱠᱚ ᱡᱚᱛᱚ ᱡᱤᱱᱤᱥ ᱛᱟᱦᱮᱱᱟ᱾ ᱛᱚᱵᱮ ᱫᱚᱥᱟᱨ ᱨᱟᱯᱟᱡᱽ ᱠᱚᱣᱟᱜ ᱯᱩᱛᱷᱤ 4ᱟᱜ ᱦᱟᱹᱴᱤᱧ ᱨᱮ ᱟᱵᱚ ᱫᱚ ᱥᱩᱱᱮᱢ ᱱᱟᱜᱽᱨᱟᱦᱟ ᱨᱮᱱ ᱢᱟᱹᱭᱡᱤᱣᱟᱜ ᱜᱷᱟᱨᱚᱸᱡᱽ ᱫᱚ ᱢᱤᱫᱴᱮᱱ ᱵᱷᱟᱹᱜᱟᱱ ᱜᱷᱟᱨᱚᱸᱡᱽ ᱞᱮᱠᱟ ᱟᱵᱚ ᱫᱚᱵᱚᱱ ᱪᱤᱠᱟᱹᱭᱮᱫ ᱠᱟᱱᱟ ᱵᱚᱱ, ᱧᱮᱞᱮᱫ ᱠᱟᱱᱟ ᱵᱚᱱ᱾ ᱟᱨ ᱢᱤᱫᱴᱮᱱ ᱵᱷᱟᱹᱜᱟᱱ ᱜᱷᱟᱨᱚᱸᱡᱽ ᱨᱮᱭᱟᱜ ᱱᱟᱢᱩᱱᱟ ᱚᱱᱟ ᱟᱵᱚ ᱫᱚᱵᱚᱱ ᱚᱸᱰᱮ ᱫᱚᱵᱚᱱ ᱧᱮᱞᱮᱫ ᱠᱟᱱᱟ᱾ ᱟᱫᱚ ᱫᱮᱞᱟ ᱢᱤᱫ ᱜᱷᱟᱹᱲᱤᱡ ᱵᱚᱱ ᱧᱮᱞᱟ ᱩᱥᱟᱹᱨᱟ ᱛᱮ, ᱡᱩᱫᱤ ᱟᱵᱚ ᱦᱚᱸ ᱟᱵᱚᱣᱟᱜ ᱜᱷᱟᱨᱚᱸᱡᱽ ᱵᱷᱟᱹᱜᱟᱱ ᱜᱷᱟᱨᱚᱸᱡᱽ ᱦᱩᱭᱩᱜ ᱵᱚᱱ ᱧᱮᱧᱮᱞ ᱥᱟᱱᱟᱭᱮᱫ ᱵᱚᱱ ᱠᱷᱟᱱ, ᱛᱚᱵᱮ ᱟᱵᱚᱣᱟᱜ ᱜᱷᱟᱨᱚᱸᱡᱽ ᱪᱮᱫ ᱞᱮᱠᱟ ᱧᱮᱞᱚᱜ ᱡᱟᱹᱨᱩᱲ ᱠᱟᱱᱟ? ᱥᱮᱵᱚᱱ ᱢᱮᱱᱟ ᱵᱷᱟᱹᱜᱟᱱ ᱜᱷᱟᱨᱚᱸᱡᱽ ᱫᱚ ᱪᱮᱫ ᱞᱮᱠᱟ ᱧᱮᱞᱚᱜᱼᱟ ᱢᱮᱱᱛᱮ? ᱟᱫᱚ ᱯᱟᱹᱦᱤᱞᱟᱜ ᱠᱟᱛᱷᱟ ᱫᱚᱵᱚᱱ ᱧᱮᱞ ᱫᱟᱲᱮᱭᱟᱜᱼᱟ, ᱫᱚᱥᱟᱨ ᱨᱟᱯᱟᱡᱽ ᱠᱚᱣᱟᱜ ᱯᱩᱛᱷᱤ ᱨᱮᱭᱟᱜ 4ᱟᱜ ᱦᱟᱹᱴᱤᱧ ᱨᱮᱭᱟᱜ 8 ᱠᱟᱹᱞᱤ ᱠᱷᱚᱱ 10 ᱠᱟᱹᱞᱤ ᱦᱟᱹᱵᱤᱡ ᱨᱮ, ᱚᱸᱰᱮ ᱫᱚᱵᱚᱱ ᱧᱮᱞ ᱞᱮᱠᱷᱟᱱ ᱡᱮ ᱵᱷᱟᱹᱜᱟᱱ ᱜᱷᱟᱨᱚᱸᱡᱽ ᱨᱮᱫᱚ ᱤᱥᱚᱨ ᱠᱚ ᱢᱟᱱᱚᱛᱮᱭᱟ, ᱦᱮᱸ? ᱵᱷᱟᱹᱜᱟᱱ ᱜᱷᱟᱨᱚᱸᱡᱽ ᱨᱮᱫᱚ ᱤᱥᱚᱨ ᱢᱟᱱᱚᱛᱮ ᱧᱟᱢᱟ᱾ ᱟᱫᱚ ᱵᱚᱱ ᱯᱟᱲᱦᱟᱣᱟ 8 ᱠᱟᱹᱞᱤ ᱠᱷᱚᱱ 10 ᱠᱟᱹᱞᱤ ᱦᱟᱹᱵᱤᱡ, 4 ᱚᱫᱷᱭᱟᱭ 8 ᱯᱚᱫ ᱥᱮ 10 ᱯᱚᱫ᱾ ᱢᱤᱫ ᱫᱤᱱ ᱮᱞᱤᱥᱟᱭ ᱫᱚ ᱥᱩᱱᱮᱢ ᱛᱮᱭᱮ ᱥᱮᱱ ᱮᱱᱟ ᱟᱨ ᱚᱸᱰᱮᱱᱤᱡ ᱢᱤᱫᱴᱮᱱ ᱠᱤᱥᱟᱹᱬ ᱢᱟᱹᱭᱡᱩ ᱫᱚ ᱩᱱᱤ ᱡᱚᱢ ᱚᱪᱚᱭ ᱞᱟᱹᱜᱤᱫ ᱟᱹᱰᱤᱭᱮ ᱟᱨᱚᱡᱽ ᱟᱫᱮᱭᱟ᱾ ᱟᱨ ᱤᱱᱟᱹ ᱛᱟᱭᱚᱢ ᱛᱤᱱᱟᱹᱜ ᱫᱷᱟᱣ ᱚᱱᱟ ᱦᱚᱨ ᱛᱮᱭᱮ ᱪᱟᱞᱟᱜ ᱠᱟᱱ ᱛᱟᱦᱮᱸ ᱠᱟᱱ, ᱩᱱᱟᱹᱜ ᱫᱷᱟᱣ ᱜᱮ ᱚᱱᱟ ᱚᱲᱟᱜ ᱨᱮ ᱡᱚᱢ ᱞᱟᱹᱜᱤᱫ ᱮ ᱵᱚᱞᱚᱜ ᱠᱟᱱ ᱛᱟᱦᱮᱸ ᱠᱟᱱᱟ᱾ ᱢᱟᱹᱭᱡᱩ ᱫᱚ ᱟᱡ ᱨᱮᱱ ᱡᱟᱶᱟᱭ ᱛᱮᱫ ᱮ ᱢᱮᱛᱟᱫᱮᱭᱟ, "ᱱᱩᱭ ᱚᱠᱚᱭᱴᱟᱜ ᱦᱚᱲ ᱡᱟᱣᱜᱮ ᱟᱞᱟᱝ ᱴᱷᱮᱱᱮ ᱦᱤᱡᱩᱜ ᱠᱟᱱ, ᱩᱱᱤ ᱫᱚ ᱤᱥᱥᱚᱨ ᱨᱮᱱ ᱢᱤᱫᱴᱮᱱ ᱥᱚᱱᱚᱛ ᱦᱚᱲ ᱠᱟᱱᱟᱭ ᱢᱮᱱᱛᱮᱧ ᱵᱩᱡᱷᱟᱹᱣ ᱫᱟᱲᱮᱭᱟᱜ ᱠᱟᱱᱟ᱾ ᱚᱱᱟᱛᱮ ᱫᱮᱞᱟ, ᱟᱞᱟᱝ ᱫᱚ ᱪᱷᱟᱫᱽ ᱪᱮᱛᱟᱱ ᱨᱮ ᱢᱤᱫᱴᱮᱡ ᱦᱩᱰᱤᱧ ᱠᱟᱱᱫᱷᱟ ᱞᱟᱝ ᱵᱮᱱᱟᱣᱟ ᱟᱨ ᱚᱱᱟᱨᱮ ᱩᱱᱤ ᱞᱟᱹᱜᱤᱫ ᱢᱤᱫᱴᱮᱡ ᱟᱴᱮᱫ ᱟᱜ ᱴᱮᱵᱚᱞ, ᱪᱮᱭᱟᱨ ᱟᱨ ᱢᱤᱫᱴᱮᱡ ᱫᱤᱵᱷᱮ ᱫᱚᱦᱚᱣᱟᱜ ᱞᱟᱝ ᱵᱮᱱᱟᱣᱟ᱾ ᱮᱸᱰᱮᱠᱷᱟᱱ ᱟᱵᱚ ᱴᱷᱮᱱᱮ ᱦᱤᱡᱩᱜ ᱨᱮ ᱚᱸᱰᱮ ᱭᱮ ᱛᱟᱦᱮᱸ ᱫᱟᱲᱮᱭᱟᱜᱼᱟ᱾" ᱴᱷᱤᱠ ᱜᱮᱭᱟ, ᱛᱚᱵᱮ ᱱᱚᱰᱮ ᱚᱱᱟ ᱵᱚᱱ ᱯᱟᱲᱦᱟᱣᱮᱫ ᱠᱟᱱᱟ ᱡᱮ ᱱᱚᱣᱟ ᱜᱷᱟᱨᱚᱸᱡᱽ ᱨᱮ ᱫᱚ ᱮᱞᱤᱥᱟᱭ ᱥᱮᱴᱮᱨᱮᱱᱟ ᱢᱮᱱᱛᱮ ᱟᱨ ᱮᱞᱤᱥᱟ ᱠᱚ ᱟᱛᱟᱝ ᱠᱮᱫᱮᱭᱟ ᱢᱮᱱᱛᱮ᱾ ᱤᱥᱥᱚᱨ ᱨᱮᱱ ᱦᱚᱲ ᱠᱚ ᱟᱛᱟᱝ ᱠᱚᱫᱚ ᱤᱥᱥᱚᱨ ᱢᱟᱱᱚᱛᱤ ᱠᱟᱱᱟ᱾ ᱤᱥᱥᱚᱨ ᱨᱮᱱ ᱦᱚᱲ ᱠᱚ ᱟᱛᱟᱝ ᱠᱚᱫᱚ ᱤᱥᱥᱚᱨ ᱟᱛᱟᱝᱤ ᱠᱟᱱᱟ᱾ ᱦᱮᱸ, ᱛᱚᱵᱮ ᱢᱤᱫᱴᱮᱱ ᱵᱷᱟᱹᱜᱟᱱ ᱜᱷᱟᱨᱚᱸᱡᱽ ᱫᱚ ᱡᱟᱣᱜᱮ ᱤᱥᱥᱚᱨ ᱠᱚ ᱢᱟᱱᱚᱛᱮᱭᱟ, ᱩᱱᱤᱭᱟᱜ ᱦᱟᱹᱡᱤᱨ ᱛᱮᱫ ᱠᱚ ᱢᱟᱱᱚᱛᱟ᱾ ᱩᱱᱤ ᱮᱞᱤᱥᱟ ᱫᱚ ᱚᱸᱰᱮᱭ ᱪᱟᱞᱟᱣᱱᱟ ᱟᱨ ᱩᱱᱤ ᱠᱤᱥᱟᱹᱬ ᱢᱟᱹᱭᱡᱩ ᱫᱚ ᱩᱱᱤ ᱡᱚᱢ ᱞᱟᱹᱜᱤᱫ ᱮ ᱟᱨᱚᱡᱽ ᱟᱫᱮᱭᱟ᱾ ᱟᱨ ᱮᱱᱛᱮ ᱩᱱᱤ ᱫᱚᱭ ᱵᱩᱡᱷᱟᱹᱣ ᱠᱟᱫ ᱛᱟᱦᱮᱸᱜᱼᱟ ᱡᱮ ᱱᱩᱭ ᱫᱚ ᱤᱥᱥᱚᱨ ᱨᱮᱱ ᱥᱚᱱᱚᱛ ᱦᱚᱲ ᱠᱟᱱᱟᱭ ᱢᱮᱱᱛᱮ᱾ ᱚᱱᱟᱛᱮ ᱟᱭᱟᱜ ᱚᱲᱟᱜ ᱨᱮ ᱩᱱᱤ ᱫᱚᱭ ᱪᱤᱠᱟ ᱠᱮᱫᱮᱭᱟ? ᱮ ᱰᱮᱨᱟ ᱠᱮᱫᱮᱭᱟ᱾ ᱟᱵᱚ ᱫᱚ ᱟᱵᱚᱣᱟᱜ ᱚᱲᱟᱜ ᱨᱮ ᱤᱥᱥᱚᱨ ᱢᱟᱱᱚᱛᱤ ᱟᱹᱰᱤ ᱡᱟᱹᱨᱩᱲ ᱜᱮ ᱛᱟᱵᱚᱱᱟ᱾ ᱛᱤᱨᱮ ᱤᱥᱥᱚᱨᱟᱜ ᱦᱟᱹᱡᱤᱨ ᱛᱮ ᱥᱮ ᱤᱥᱥᱚᱨ ᱵᱚᱱ ᱟᱴᱠᱟᱨᱟ ᱟᱨ ᱟᱵᱚᱣᱟᱜ ᱜᱷᱟᱨᱚᱸᱡᱽ ᱨᱮ ᱛᱟᱦᱮᱱᱟ, ᱟᱵᱚ ᱫᱚ ᱤᱥᱥᱚᱨ ᱵᱚᱱ ᱢᱟᱱᱚᱛᱮᱭᱟ, ᱛᱚᱵᱮ ᱠᱷᱟᱱ ᱟᱵᱚᱣᱟᱜ ᱜᱷᱟᱨᱚᱸᱡᱽ ᱫᱚ ᱵᱷᱟᱹᱜᱟᱱ ᱜᱷᱟᱨᱚᱸᱡᱽ ᱦᱩᱭ ᱫᱟᱲᱮᱭᱟᱜᱼᱟ᱾ ᱟᱫᱚ ᱪᱤᱠᱟᱹ ᱛᱮᱵᱚᱱ ᱵᱟᱰᱟᱭ ᱫᱟᱲᱮ ᱠᱮᱭᱟ ᱡᱮ ᱱᱚᱣᱟ ᱚᱲᱟᱜ ᱥᱮ ᱟᱵᱚᱣᱟᱜ ᱚᱲᱟᱜ ᱨᱮ ᱟᱵᱚ ᱫᱚ ᱤᱥᱥᱚᱨ ᱵᱚᱱ ᱢᱟᱱᱚᱛ ᱤᱫᱤ ᱠᱟᱱᱟ ᱢᱮᱱᱛᱮ, ᱥᱮ ᱡᱟᱦᱟᱸᱭ ᱤᱥᱥᱚᱨ ᱠᱚ ᱢᱟᱱᱚᱛ ᱤᱫᱤ ᱠᱟᱱᱟ ᱢᱮᱱᱛᱮ, ᱚᱱᱟ ᱫᱚ ᱪᱤᱠᱟᱛᱮ ᱵᱟᱰᱟᱭᱚᱜᱼᱟ? ᱚᱱᱟ ᱨᱮᱭᱟᱜ ᱥᱚᱫᱚᱨ ᱛᱮᱫ ᱫᱚ ᱪᱮᱫ ᱠᱟᱱᱟ? ᱚᱱᱟ ᱨᱮᱭᱟᱜ ᱥᱚᱫᱚᱨ ᱛᱮᱫ ᱫᱚ ᱯᱟᱹᱦᱤᱞ ᱫᱚ ᱠᱟᱱᱟ ᱜᱷᱟᱨᱚᱸᱡᱽ ᱠᱚᱭ ᱡᱚᱝ᱾ ᱚᱠᱟᱴᱟᱜ ᱜᱷᱟᱨᱚᱸᱡᱽ ᱨᱮ ᱤᱥᱥᱚᱨ ᱵᱟᱵᱟ ᱠᱚ ᱢᱟᱱᱚᱛᱮᱭᱟ, ᱚᱠᱟᱴᱟᱜ ᱜᱷᱟᱨᱚᱸᱡᱽ ᱨᱮ ᱤᱥᱥᱚᱨ ᱢᱟᱱᱚᱛᱮ ᱧᱟᱢᱟ, ᱚᱱᱟ ᱜᱷᱟᱨᱚᱸᱡᱽ ᱨᱮᱫᱚ ᱡᱟᱣᱜᱮ ᱫᱤᱱᱟᱹᱢ ᱦᱤᱞᱳᱜ ᱢᱤᱫᱴᱮᱱ ᱜᱷᱟᱨᱚᱸᱡᱽ ᱠᱚᱭ ᱡᱚᱝ ᱛᱟᱦᱮᱱᱟ᱾ ᱟᱨ ᱚᱱᱟ ᱛᱮᱜᱮ ᱵᱟᱰᱟᱭᱚᱜᱼᱟ ᱡᱮ ᱱᱚᱣᱟ ᱜᱷᱟᱨᱚᱸᱡᱽ ᱨᱮᱱ ᱦᱚᱲ ᱫᱚ ᱤᱥᱥᱚᱨ ᱠᱚ ᱢᱟᱱᱚᱛ ᱤᱫᱤ ᱠᱟᱱᱟ ᱢᱮᱱᱛᱮ᱾ ᱢᱟᱛᱷᱟᱭᱟᱜ ᱵᱷᱟᱜᱮ ᱥᱚᱢᱵᱟᱫ 18 ᱦᱟᱹᱴᱤᱧ 20 ᱠᱟᱹᱞᱤ, ᱢᱟᱛᱤ 18 ᱟᱨ 20 ᱨᱮᱫᱚ ᱢᱮᱱᱫᱟ, ᱮᱱᱛᱮ ᱚᱠᱟᱨᱮ ᱵᱟᱨ ᱥᱮ ᱯᱮ ᱦᱚᱲ ᱤᱧ ᱧᱩᱛᱩᱢ ᱛᱮᱠᱚ ᱡᱟᱨᱣᱟᱜᱼᱟ, ᱚᱸᱰᱮ ᱜᱮ ᱤᱧ ᱫᱚ ᱩᱱᱠᱩ ᱛᱟᱞᱟᱨᱮᱧ ᱛᱟᱦᱮᱱᱟ᱾ ᱜᱷᱟᱨᱚᱸᱡᱽ ᱨᱮ ᱟᱭᱢᱟ ᱦᱚᱲ ᱢᱮᱱᱟᱜ ᱵᱚᱱᱟ, ᱢᱮᱱᱠᱷᱟᱱ ᱢᱤᱫ ᱴᱷᱮᱱ ᱛᱟᱦᱮᱱ ᱠᱟᱛᱮ ᱦᱚᱸ ᱟᱹᱰᱤ ᱫᱷᱟᱣ ᱜᱷᱟᱨᱚᱸᱡᱽ ᱨᱮᱱ ᱦᱚᱲ ᱠᱚᱫᱚ ᱵᱟᱠᱚ ᱡᱟᱨᱣᱟᱜᱼᱟ ᱢᱤᱫ ᱛᱮ, ᱢᱤᱫ ᱛᱮ ᱵᱟᱠᱚ ᱠᱚᱭᱟ᱾ ᱟᱨ ᱚᱠᱟ ᱜᱷᱟᱨᱚᱸᱡᱽ ᱨᱮ ᱠᱚᱭ ᱡᱚᱝ ᱵᱟᱝ ᱦᱩᱭᱩᱜ, ᱚᱸᱰᱮ ᱫᱚ ᱪᱤᱠᱟᱹᱛᱮ ᱟᱵᱚ ᱫᱚᱵᱚᱱ ᱟᱸᱥ ᱠᱚᱜᱼᱟ ᱡᱮ ᱱᱚᱸᱰᱮ ᱫᱚ ᱤᱥᱥᱚᱨᱟᱜ ᱦᱟᱹᱡᱤᱨ ᱛᱮᱫ ᱢᱮᱱᱟᱜ ᱜᱮᱭᱟ ᱢᱮᱱᱛᱮ, ᱱᱚᱸᱰᱮ ᱫᱚ ᱤᱥᱥᱚᱨ ᱠᱚ ᱢᱟᱱᱚᱛ ᱤᱫᱤ ᱠᱟᱱᱟ ᱢᱮᱱᱛᱮ? ᱮᱱᱛᱮ ᱤᱥᱥᱚᱨ ᱠᱚ ᱢᱟᱱᱚᱛᱤ ᱠᱷᱟᱱ ᱩᱱᱠᱩ ᱫᱚ ᱜᱷᱟᱨᱚᱸᱡᱽ ᱨᱮ ᱢᱤᱫ ᱛᱮᱠᱚ ᱠᱚᱭᱟ᱾ ᱥᱚᱥᱛᱚᱨ ᱨᱮ ᱢᱮᱱᱮᱫ ᱠᱟᱱᱟ, ᱡᱟᱦᱟᱸ ᱨᱮ ᱵᱟᱨ ᱥᱮ ᱯᱮ ᱦᱚᱲ ᱠᱚ ᱤᱧ ᱧᱩᱛᱩᱢ ᱛᱮᱠᱚ ᱡᱟᱨᱣᱟᱜᱼᱟ, ᱤᱧ ᱫᱚ ᱩᱱᱠᱩ ᱥᱟᱶᱛᱮᱧ ᱛᱟᱦᱮᱱᱟ, ᱩᱱᱠᱩ ᱛᱟᱞᱟᱨᱮᱧ ᱛᱟᱦᱮᱱᱟ᱾ ᱟᱫᱚ ᱱᱚᱣᱟ ᱠᱟᱱ ᱜᱮᱭᱟ ᱥᱚᱫᱚᱨ ᱛᱮᱫ ᱫᱚ, ᱡᱮ ᱚᱱᱟ ᱜᱷᱟᱨᱚᱸᱡᱽ ᱨᱮ ᱤᱥᱥᱚᱨ ᱠᱚ ᱢᱟᱱᱚᱛ ᱤᱫᱤ ᱠᱟᱱᱟ, ᱟᱨ ᱚᱱᱟ ᱜᱷᱟᱨᱚᱸᱡᱽ ᱫᱚ ᱪᱮᱫ ᱦᱩᱭ ᱫᱟᱲᱮᱭᱟᱜᱼᱟ? ᱵᱷᱟᱹᱜᱟᱱ ᱜᱷᱟᱨᱚᱸᱡᱽ᱾ ᱟᱹᱰᱤ ᱜᱷᱟᱨᱚᱸᱡᱽ ᱨᱮ ᱜᱷᱟᱨᱚᱸᱡᱽ ᱠᱚᱭ ᱡᱚᱝ ᱫᱚ ᱵᱟᱹᱱᱩᱜᱼᱟ᱾ ᱟᱭᱢᱟ ᱜᱷᱟᱨᱚᱸᱡᱽ ᱵᱚᱱ ᱪᱟᱞᱟᱣ ᱞᱮᱱᱠᱷᱟᱱ ᱟᱫᱚᱢ ᱜᱷᱟᱨᱚᱸᱡᱽ ᱨᱮᱫᱚ ᱱᱚᱝᱠᱟ ᱵᱟᱵᱚᱱ ᱵᱩᱡᱷᱟᱹᱣ ᱫᱟᱲᱮᱭᱟᱜᱼᱟ ᱡᱮ ᱱᱚᱣᱟ ᱫᱚ ᱵᱤᱥᱣᱟᱹᱥᱤ ᱠᱚᱣᱟᱜ ᱜᱷᱟᱨᱚᱸᱡᱽ ᱠᱟᱱᱟ ᱢᱮᱱᱛᱮ᱾ ᱡᱚᱛᱚ ᱜᱷᱟᱨᱚᱸᱡᱽ ᱨᱮ, ᱟᱵᱚᱣᱟᱜ ᱜᱷᱟᱨᱚᱸᱡᱽ ᱨᱮ ᱫᱚ ᱠᱚᱭ ᱡᱚᱝ ᱨᱮᱭᱟᱜ ᱯᱤᱸᱰ ᱦᱩᱭᱩᱜ ᱡᱟᱹᱨᱩᱲ ᱜᱮᱭᱟ᱾ ᱦᱩᱭ ᱫᱟᱲᱮᱭᱟᱜᱼᱟ ᱦᱟᱥᱟ ᱨᱮᱭᱟᱜ, ᱤᱴᱟᱹ ᱨᱮᱭᱟᱜ ᱯᱤᱸᱰ ᱫᱚ ᱵᱟᱵᱚᱱ ᱵᱮᱱᱟᱣᱟ, ᱢᱮᱱᱠᱷᱟᱱ ᱡᱟᱦᱟᱸ ᱨᱮ ᱟᱵᱚ ᱵᱚᱱ ᱠᱚᱭᱟ, ᱚᱸᱰᱮ ᱜᱮ ᱠᱚᱭ ᱡᱚᱝ ᱨᱮᱭᱟᱜ ᱯᱤᱸᱰ ᱫᱚ ᱥᱟᱯᱲᱟᱜᱼᱟ᱾ ᱛᱚ ᱯᱟᱹᱦᱤᱞᱟᱜ ᱩᱯᱨᱩᱢ ᱡᱮ ᱢᱤᱫᱴᱮᱱ ᱜᱷᱟᱨᱚᱸᱡᱽ ᱨᱮ ᱤᱥᱥᱚᱨ ᱢᱮᱱᱟᱭᱟ, ᱚᱱᱟ ᱫᱚ ᱠᱟᱱᱟ ᱜᱷᱟᱨᱚᱸᱡᱽ ᱠᱚᱭ ᱡᱚᱝ᱾ ᱫᱚᱥᱟᱨᱟᱜ ᱫᱚ ᱪᱮᱫ ᱠᱟᱱᱟ? ᱫᱚᱥᱟᱨᱟᱜ ᱫᱚ ᱠᱟᱱᱟ ᱤᱥᱥᱚᱨ ᱨᱮᱱ ᱦᱚᱲ ᱠᱚ ᱢᱟᱱᱚᱛ ᱠᱚᱣᱟ ᱥᱮᱠᱚ ᱟᱛᱟᱝ ᱠᱚᱣᱟ᱾ ᱵᱷᱟᱹᱜᱟᱱ ᱜᱷᱟᱨᱚᱸᱡᱽ ᱥᱮᱵᱚᱱ ᱢᱮᱱᱟ ᱚᱠᱟᱴᱟᱜ ᱜᱷᱟᱨᱚᱸᱡᱽ ᱨᱮ ᱤᱥᱥᱚᱨ ᱠᱚ ᱢᱟᱱᱚᱛ ᱤᱫᱤ ᱠᱟᱱ, ᱚᱱᱟ ᱜᱷᱟᱨᱚᱸᱡᱽ ᱨᱮᱱ ᱦᱚᱲ ᱫᱚ ᱤᱥᱥᱚᱨ ᱨᱮᱱ ᱦᱚᱲ ᱠᱚᱦᱚᱸ ᱠᱚ ᱢᱟᱱᱚᱛ ᱠᱚᱣᱟ ᱥᱮᱠᱚ ᱟᱛᱟᱝ ᱠᱚᱣᱟ᱾ ᱱᱩᱭ ᱢᱟᱹᱭ ᱡᱤᱣ ᱫᱚ ᱮᱞᱤᱥᱟᱭ ᱟᱛᱟᱝ ᱫᱟᱨᱟᱢ ᱠᱮᱫᱮᱭᱟ᱾ ᱮᱱᱛᱮ ᱤᱥᱥᱚᱨ ᱨᱮᱱ ᱦᱚᱲ ᱫᱚ ᱤᱥᱥᱚᱨᱟᱜ ᱵᱷᱚᱨ ᱠᱚ ᱟᱹᱜᱩᱭᱟ᱾ ᱛᱤᱨᱮ ᱤᱥᱥᱚᱨ ᱨᱮᱱ ᱦᱚᱲ ᱠᱚᱵᱚᱱ ᱟᱛᱟᱝ ᱠᱚᱣᱟ, ᱢᱟᱱᱚᱛ ᱠᱚᱣᱟ, ᱩᱱᱠᱩ ᱫᱚ ᱟᱠᱚ ᱥᱟᱶᱛᱮ ᱵᱷᱚᱨ ᱠᱚ ᱟᱹᱜᱩᱭᱟ᱾ ᱱᱩᱭ ᱢᱟ ᱡᱤᱣ ᱠᱷᱟᱹᱴᱤ ᱜᱮ ᱱᱚᱣᱟ ᱠᱟᱛᱷᱟ ᱫᱚᱭ ᱵᱩᱡᱷᱟᱹᱣ ᱟᱠᱟᱫ ᱛᱟᱦᱮᱸᱜᱼᱟ᱾ ᱚᱱᱟ ᱛᱮᱜᱮ ᱟᱡ ᱨᱮᱱ ᱡᱟᱶᱟᱭ ᱢᱮᱛᱟ ᱫᱮᱭᱟ ᱡᱮ, "ᱤᱧ ᱫᱚ ᱱᱩᱭ ᱥᱚᱱᱚᱛ ᱦᱚᱲ ᱠᱟᱱᱟᱭ ᱢᱮᱱᱛᱮᱧ ᱵᱩᱡᱷᱟᱹᱣ ᱫᱮ ᱠᱟᱱᱟ᱾" ᱟᱨ ᱚᱱᱟ ᱛᱮᱜᱮ ᱩᱱᱤ ᱫᱚ ᱡᱟᱣᱜᱮ ᱩᱱᱤ ᱫᱚᱭ ᱟᱛᱟᱝ ᱫᱟᱨᱟᱢ ᱫᱮ ᱠᱟᱱ ᱛᱟᱦᱮᱸᱜᱼᱟ᱾ ᱟᱵᱚᱣᱟᱜ ᱫᱤᱥᱚᱢ ᱨᱮ ᱢᱤᱫᱴᱮᱱ ᱠᱟᱛᱷᱟ ᱠᱚ ᱨᱚᱲᱟ, ᱦᱤᱱᱫᱤ ᱛᱮᱫᱚ ᱠᱚ ᱢᱮᱱᱟ, "ᱚᱛᱤᱛᱷᱤ ᱫᱮᱣᱳ ᱵᱷᱚᱵᱚ᱾" ᱦᱮᱸ, ᱢᱮᱛᱟᱜ ᱢᱮ, ᱯᱮᱲᱟ ᱫᱚ ᱤᱥᱥᱚᱨ ᱨᱮᱱ ᱨᱩᱯ ᱠᱟᱱᱟ ᱠᱚ, ᱤᱥᱥᱚᱨᱟᱜ ᱨᱩᱯ ᱠᱟᱱᱟ ᱠᱚ᱾ ᱚᱛᱤᱛᱷᱤ ᱤᱥᱣᱚᱨ ᱠᱮ ᱥᱚᱢᱟᱱ ᱦᱳᱛᱮ ᱦᱮᱸ᱾ ᱟᱫᱚ ᱟᱵᱚᱣᱟᱜ ᱫᱤᱥᱚᱢ ᱨᱮ ᱯᱮᱲᱟ ᱢᱟᱱᱚᱛ ᱫᱚᱵᱚᱱ ᱵᱟᱰᱟᱭ ᱜᱮᱭᱟ᱾ ᱟᱨ ᱢᱮᱱᱠᱷᱟᱱ ᱵᱟᱹᱲᱛᱤ, ᱚᱱᱟ ᱠᱷᱚᱱ ᱵᱟᱹᱲᱛᱤ ᱛᱤᱨᱮ ᱤᱥᱥᱚᱨ ᱨᱮᱱ ᱦᱚᱲ, ᱚᱠᱚᱭ ᱫᱚ ᱤᱥᱥᱚᱨᱟᱜ ᱠᱟᱹᱢᱤ ᱠᱚ ᱠᱟᱹᱢᱤ ᱠᱟᱜ, ᱤᱥᱥᱚᱨᱟᱜ ᱠᱟᱛᱷᱟ ᱠᱚ ᱞᱟᱹᱭᱮᱫ ᱠᱟᱱ, ᱩᱱᱠᱩ ᱵᱚᱱ ᱢᱟᱱᱚᱛ ᱠᱚ ᱠᱷᱟᱱ, ᱚᱱᱟ ᱫᱚ ᱟᱨᱦᱚᱸ ᱢᱟᱨᱟᱝᱟᱜ ᱦᱩᱭᱩᱜᱼᱟ᱾ ᱵᱟᱭᱵᱮᱞ ᱨᱮᱦᱚᱸ ᱚᱱᱠᱟ ᱜᱮ ᱢᱮᱱᱮᱫ ᱠᱟᱱᱟ, ᱢᱟᱛᱷᱟᱭᱟᱜ ᱵᱷᱟᱜᱮ ᱥᱚᱢᱵᱟᱫ ᱟᱨ 10 ᱚᱫᱷᱭᱟᱭ 41 ᱠᱷᱚᱱ 42 ᱠᱟᱹᱞᱤ, 10 ᱦᱟᱹᱴᱤᱧ ᱨᱮᱭᱟᱜ 41 ᱠᱟᱹᱞᱤ ᱠᱷᱚᱱ 42 ᱠᱟᱹᱞᱤ ᱫᱚ ᱢᱮᱱᱫᱟ, ᱢᱤᱫᱴᱮᱱ ᱱᱟᱵᱤ ᱡᱟᱦᱟᱸᱭ ᱜᱮ ᱱᱟᱵᱤ ᱢᱮᱱᱛᱮ ᱟᱛᱟᱝᱮ, ᱮᱸᱰᱮᱠᱷᱟᱱ ᱱᱟᱵᱤ ᱚᱠᱟᱴᱟᱜ ᱠᱩᱲᱟᱹᱭᱮ ᱧᱟᱢ, ᱩᱱᱤ ᱦᱚᱸ ᱚᱱᱟ ᱠᱩᱲᱟᱹᱭ ᱜᱮᱭᱮ ᱧᱟᱢᱟ᱾ ᱤᱥᱥᱚᱨ ᱥᱮᱵᱟᱣᱟᱭ ᱦᱚᱲ ᱡᱟᱦᱟᱸᱭ ᱜᱮ ᱤᱥᱥᱚᱨ ᱥᱮᱵᱟᱣᱟᱭ ᱦᱚᱲ ᱢᱮᱱᱛᱮᱭᱮ ᱟᱛᱟᱝᱮ, ᱮᱸᱰᱮᱠᱷᱟᱱ ᱤᱥᱥᱚᱨ ᱥᱮᱵᱟᱣᱟᱭ ᱦᱚᱲ ᱚᱠᱟ ᱠᱩᱲᱟᱹᱭᱮ ᱧᱟᱢ, ᱩᱱᱤ ᱦᱚᱸ ᱚᱱᱟ ᱠᱩᱲᱟᱹᱭ ᱜᱮᱭᱮ ᱧᱟᱢᱟ᱾ ᱡᱟᱦᱟᱸᱭ ᱜᱮ ᱩᱱᱠᱩ ᱠᱟᱹᱴᱤᱡ ᱠᱚ ᱢᱩᱫᱽᱨᱮ ᱢᱤᱫ ᱦᱚᱲ ᱤᱧ ᱨᱮᱱ ᱪᱮᱞᱟ ᱢᱮᱱᱛᱮ ᱢᱤᱫ ᱵᱟᱹᱴᱤ ᱨᱮᱭᱟᱲ ᱫᱟᱜ ᱮ ᱧᱩ ᱚᱪᱚᱭᱮ, ᱥᱟᱹᱨᱤᱜᱤᱧ ᱢᱮᱛᱟᱯᱮ ᱠᱟᱱᱟ, ᱩᱱᱤ ᱫᱚ ᱚᱠᱟ ᱞᱮᱠᱟ ᱛᱮᱦᱚᱸ ᱟᱡᱟᱜ ᱠᱩᱲᱟᱹᱭ ᱫᱚ ᱚᱦᱚᱭ ᱟᱫ ᱞᱮᱭᱟ᱾ ᱛᱤᱱᱟᱹᱜ ᱢᱚᱡᱽ ᱠᱟᱛᱷᱟ, ᱛᱤᱱᱟᱹᱜ ᱯᱩᱥᱴᱟᱹᱣ ᱠᱟᱛᱷᱟ᱾ ᱡᱩᱫᱤ ᱢᱤᱫᱴᱮᱱ ᱦᱚᱲ ᱱᱟᱵᱤ ᱢᱮᱱ ᱠᱟᱛᱮ, ᱤᱥᱥᱚᱨ ᱨᱮᱱ ᱱᱟᱵᱤ ᱢᱮᱱ ᱠᱟᱛᱮ ᱟᱛᱟᱝᱤ, ᱢᱤᱫᱴᱮᱱ ᱥᱮᱵᱟ ᱠᱟᱹᱢᱤ ᱢᱮᱱ ᱠᱟᱛᱮ ᱟᱛᱟᱝᱤ, ᱤᱥᱥᱚᱨ ᱨᱮᱱ ᱪᱮᱞᱟ ᱢᱮᱱ ᱠᱟᱛᱮ ᱟᱛᱟᱝᱤ, ᱛᱚᱵᱮ ᱩᱱᱠᱩ ᱚᱠᱟ ᱠᱚ ᱵᱷᱚᱨ ᱠᱚ ᱧᱟᱢ, ᱩᱱᱠᱩ ᱚᱠᱟ ᱠᱩᱲᱟᱹᱭ ᱠᱚ ᱧᱟᱢ, ᱩᱱᱤ ᱦᱚᱸ ᱚᱱᱟ ᱠᱩᱲᱟᱹᱭᱮ ᱧᱟᱢᱟ᱾ ᱰᱩᱲᱤ ᱠᱚ, ᱱᱚᱣᱟ ᱫᱚ ᱚᱠᱚᱭ ᱪᱤᱠᱟᱹᱭᱟ? ᱫᱚ ᱵᱷᱟᱹᱜᱟᱱ ᱜᱷᱟᱨᱚᱸᱡᱽ ᱨᱮᱱ ᱠᱚ ᱪᱤᱠᱟᱹᱭᱟ, ᱡᱟᱦᱟᱸᱭ ᱫᱚ ᱤᱥᱥᱚᱨ ᱢᱟᱱᱚᱛ ᱠᱚ ᱵᱟᱰᱟᱭ, ᱛᱚᱵᱮ ᱩᱱᱠᱩ ᱫᱚ ᱤᱥᱥᱚᱨ ᱨᱮᱱ ᱦᱚᱲ ᱠᱚᱦᱚᱸ ᱠᱚ ᱪᱤᱠᱟᱹ ᱠᱚᱣᱟ, ᱢᱟᱱᱚᱛ ᱠᱚᱣᱟ ᱠᱚ᱾ ᱨᱳᱢᱤ ᱠᱚ 12 ᱨᱮᱭᱟᱜ 13, ᱚᱸᱰᱮ ᱫᱚᱵᱚᱱ ᱧᱮᱞ ᱞᱮᱠᱷᱟᱱ, ᱫᱟ ᱤᱥᱥᱚᱨ ᱨᱮᱱ ᱦᱚᱲ ᱠᱚ ᱨᱮᱸᱜᱮᱡ ᱠᱚ ᱚᱠᱛᱮ ᱨᱮ ᱜᱚᱲᱚ ᱠᱚᱯᱮ ᱟᱨ ᱯᱮᱲᱟᱜ ᱜᱩᱱ ᱫᱚᱦᱚ ᱡᱚᱝ ᱯᱮ᱾ ᱟᱹᱰᱤ ᱯᱩᱥᱴᱟᱹᱣ ᱛᱮᱵᱚᱱ ᱧᱮᱞᱮᱫ ᱠᱟᱱᱟ ᱡᱮ ᱟᱵᱚ ᱫᱚ ᱦᱚᱲ ᱠᱚ ᱜᱚᱲᱚ ᱠᱚ ᱟᱨ ᱢᱤᱫᱴᱮᱱ ᱯᱮᱲᱟ ᱜᱩᱱ ᱟᱵᱚᱣᱟᱜ ᱜᱷᱟᱨᱚᱸᱡᱽ ᱨᱮᱫᱚ ᱦᱩᱭᱩᱜ ᱡᱟᱹᱨᱩᱲ ᱠᱟᱱᱟ ᱢᱮᱱᱛᱮ᱾ ᱛᱮᱥᱟᱨᱟᱜ, ᱪᱤᱠᱟᱹ ᱛᱮᱵᱚᱱ ᱵᱟᱰᱟᱭᱟ ᱚᱱᱟ ᱜᱷᱟᱨᱚᱸᱡᱽ ᱨᱮᱱ ᱦᱚᱲ ᱫᱚ ᱤᱥᱚᱨ ᱠᱚ ᱢᱟᱱᱚᱛ ᱤᱫᱤ ᱠᱟᱱᱟ? ᱯᱟᱹᱦᱤᱞ ᱫᱚᱵᱚᱱ ᱧᱮᱞ ᱠᱮᱫᱟ ᱚᱱᱟ ᱜᱷᱟᱨᱚᱸᱡᱽ ᱨᱮ ᱜᱷᱟᱨᱚᱸᱡᱽ ᱠᱚᱭ ᱡᱚᱝ ᱛᱟᱦᱮᱱᱟ᱾ ᱫᱚᱥᱟᱨᱟᱜ ᱫᱚᱵᱚᱱ ᱧᱮᱞ ᱠᱮᱫᱟ ᱚᱱᱟ ᱜᱷᱟᱨᱚᱸᱡᱽ ᱨᱮ ᱯᱮᱲᱟ ᱠᱚᱠᱚ, ᱤᱥᱚᱨ ᱨᱮᱱ ᱦᱚᱲ ᱠᱚᱠᱚ ᱢᱟᱱᱚᱛ ᱠᱚᱣᱟ᱾ ᱟᱨ ᱛᱮᱥᱟᱨᱟᱜ ᱫᱚ ᱠᱟᱱᱟ, ᱚᱱᱟ ᱜᱷᱟᱨᱚᱸᱡᱽ ᱨᱮᱱ ᱦᱚᱲ ᱠᱚᱫᱚ ᱤᱥᱚᱨ ᱞᱟᱹᱜᱤᱫ ᱟᱠᱚᱣᱟᱜ ᱫᱷᱚᱱ ᱠᱚ ᱠᱷᱚᱨᱚᱪᱟ᱾ ᱟᱠᱚ ᱴᱷᱮᱱ ᱚᱠᱟᱴᱟᱜ ᱫᱷᱚᱱ ᱫᱩᱨᱤᱵᱽ ᱠᱚ ᱢᱮᱱᱟᱜ ᱛᱟᱠᱚ, ᱚᱱᱟ ᱫᱚ ᱤᱥᱚᱨ ᱞᱟᱹᱜᱤᱫ ᱠᱚ ᱪᱤᱠᱟᱹᱭᱟᱠᱚ? ᱠᱷᱚᱨᱚᱪ ᱟᱠᱚ᱾ ᱱᱚᱣᱟ ᱜᱷᱟᱨᱚᱸᱡᱽ, ᱢᱮᱛᱟᱜ ᱢᱮ ᱩᱱᱤ ᱠᱤᱥᱟᱹᱬ ᱢᱟᱹᱡᱷᱤᱭᱟᱜ ᱜᱷᱟᱨᱚᱸᱡᱽ ᱫᱚ ᱮᱞᱤᱥᱟ ᱞᱟᱹᱜᱤᱫ ᱢᱤᱫᱴᱮᱱ ᱠᱟᱸᱫᱷᱟ ᱠᱚ ᱛᱮᱭᱟᱨ ᱠᱮᱫᱟ᱾ ᱚᱸᱰᱮ ᱴᱮᱵᱚᱞ ᱠᱚ ᱫᱚᱦᱚ ᱠᱮᱫᱟ, ᱠᱩᱨᱥᱤ ᱠᱚ ᱫᱚᱦᱚ ᱠᱮᱫᱟ, ᱫᱤᱣᱦᱮ ᱠᱚ ᱫᱚᱦᱚ ᱠᱮᱫᱟ᱾ ᱚᱱᱟᱨᱮ ᱟᱭᱢᱟ ᱠᱷᱚᱨᱚᱪ ᱞᱟᱜᱟᱣ ᱮᱱᱟ᱾ ᱟᱵᱚ ᱵᱚᱱ ᱵᱟᱰᱟᱭᱟ ᱱᱤᱭᱟᱹ ᱠᱚ ᱫᱤᱱ ᱢᱤᱫᱴᱮᱱ ᱠᱟᱸᱫᱷᱟ ᱵᱚᱱ ᱵᱮᱱᱟᱣ ᱠᱷᱟᱱ, ᱢᱟᱱ ᱞᱤᱭᱟ 10 ᱵᱟᱭ 12 ᱥᱮ 12 ᱵᱟᱭ 12, ᱚᱱᱟ ᱢᱤᱫᱴᱮᱱ ᱨᱩᱢ ᱵᱚᱱ ᱵᱮᱱᱟᱣ ᱠᱷᱟᱱ ᱛᱤᱱᱟᱹᱜ ᱠᱷᱚᱨᱪᱟ ᱦᱩᱭ ᱫᱟᱲᱮᱭᱟᱜᱼᱟ᱾ ᱛᱚᱵᱮ ᱱᱩᱭ ᱢᱟᱹᱡᱷᱤ ᱥᱮ ᱱᱚᱣᱟ ᱜᱷᱟᱨᱚᱸᱡᱽ ᱨᱮᱱ ᱦᱚᱲ ᱠᱚᱫᱚ ᱮᱞᱤᱥᱟ ᱞᱟᱹᱜᱤᱫ ᱠᱟᱸᱫᱷᱟ ᱠᱚ ᱥᱟᱯᱲᱟᱣ ᱠᱮᱫᱟ ᱟᱨ ᱚᱱᱟᱨᱮ ᱠᱷᱚᱨᱚᱪ ᱫᱚ ᱞᱟᱜᱟᱣ ᱮᱱ ᱜᱮᱭᱟ᱾ ᱢᱮᱛᱟᱜ ᱢᱮ, ᱤᱥᱚᱨ ᱞᱟᱹᱜᱤᱫ ᱩᱱᱠᱩ ᱫᱚ ᱯᱚᱭᱥᱟ ᱠᱚ ᱠᱷᱚᱨᱚᱪ ᱠᱮᱫᱟ᱾ ᱫᱩᱲᱤ ᱠᱚ, ᱛᱤᱱ ᱦᱟᱹᱵᱤᱡ ᱢᱤᱫᱴᱮᱱ ᱦᱚᱲ ᱥᱮ ᱢᱤᱫᱴᱮᱱ ᱜᱷᱟᱨᱚᱸᱡᱽ ᱤᱥᱚᱨ ᱞᱟᱹᱜᱤᱫ ᱟᱭᱟᱜ ᱫᱷᱚᱱ ᱵᱟᱭ ᱠᱷᱚᱨᱚᱪ, ᱛᱚᱵᱮ ᱠᱷᱟᱱ ᱤᱥᱚᱨᱟᱜ ᱵᱷᱚᱨ ᱫᱚ ᱚᱦᱚ ᱦᱮᱡ ᱫᱟᱲᱮ ᱠᱚᱜᱼᱟ᱾ ᱛᱤᱱᱨᱮ ᱤᱥᱚᱨ ᱵᱟᱵᱟ ᱞᱟᱹᱜᱤᱫ ᱟᱵᱚ ᱫᱚ ᱟᱵᱚᱣᱟᱜ ᱫᱷᱚᱱ ᱠᱚ ᱚᱠᱟᱴᱟᱜ ᱟᱵᱚ ᱴᱷᱮᱱ ᱢᱮᱱᱟᱜ, ᱚᱱᱟ ᱵᱚᱱ ᱠᱷᱚᱨᱚᱪᱟ, ᱛᱚᱵᱮ ᱤᱥᱚᱨᱟᱜ ᱵᱷᱚᱨ ᱫᱚ ᱟᱵᱚᱣᱟᱜ ᱡᱤᱭᱚᱱ ᱨᱮ ᱦᱤᱡᱩᱜᱼᱟ᱾ ᱟᱵᱚᱣᱟᱜ ᱜᱷᱟᱨᱚᱸᱡᱽ ᱨᱮ ᱢᱮᱱᱟᱜ ᱢᱟᱨᱮᱭᱟᱜ ᱵᱷᱚᱨ ᱠᱚ, ᱢᱟᱨᱮᱭᱟᱜ ᱡᱤᱱᱤᱥ ᱠᱚ, ᱫᱷᱚᱱ ᱠᱚᱵᱚᱱ ᱩᱰᱩᱠ ᱞᱮᱠᱷᱟᱱ ᱱᱟᱣᱟᱱᱟᱜ ᱦᱮᱡ ᱟᱵᱚᱱᱟ᱾ ᱡᱩᱫᱤ ᱵᱟᱵᱚᱱ ᱩᱰᱩᱠ ᱠᱷᱟᱱ, ᱟᱵᱚᱣᱟᱜ ᱢᱩᱨᱟᱹᱭ ᱠᱷᱚᱱ ᱵᱟᱵᱚᱱ ᱩᱰᱩᱠ ᱠᱷᱟᱱ, ᱛᱚᱵᱮ ᱚᱱᱟ ᱫᱚ ᱵᱟᱹᱲᱤᱡᱚᱜᱼᱟ᱾ ᱫᱷᱚᱱ ᱠᱟᱱ ᱠᱷᱟᱱ, ᱟᱱᱟᱡᱽ ᱠᱟᱱ ᱠᱷᱟᱱ, ᱚᱱᱟ ᱫᱚ ᱥᱮᱭᱟᱜᱼᱟ, ᱛᱤᱡᱩ ᱠᱚᱠᱚ ᱡᱚᱢᱟ᱾ ᱱᱩᱭ ᱢᱟᱹᱡᱷᱤ ᱫᱚ ᱱᱩᱭ ᱮᱞᱤᱥᱟ ᱞᱟᱹᱜᱤᱫ ᱟᱨ ᱩᱱᱤᱭᱟᱜ ᱜᱷᱟᱨᱚᱸᱡᱽ ᱨᱮᱱ ᱠᱚᱫᱚ ᱮᱞᱤᱥᱟ ᱞᱟᱹᱜᱤᱫ ᱟᱠᱚᱣᱟᱜ ᱫᱷᱚᱱ ᱠᱚ ᱠᱷᱚᱨᱚᱪ ᱠᱮᱫᱟ᱾ ᱮᱞᱤᱥᱟᱣᱟᱜ ᱡᱟᱹᱨᱩᱲᱟᱜ ᱠᱚ ᱯᱩᱨᱟᱹᱣ ᱠᱮᱫᱟ᱾ ᱟᱨ ᱚᱱᱟᱛᱮ ᱟᱵᱚ ᱫᱚ ᱛᱟᱭᱚᱢ ᱛᱮᱵᱚᱱ ᱧᱮᱞᱟ ᱱᱟᱦᱟᱜ, ᱚᱱᱟ ᱜᱷᱟᱨᱚᱸᱡᱽ ᱨᱮᱱ ᱠᱚᱫᱚ ᱵᱷᱚᱨ ᱠᱚ ᱧᱟᱢ ᱠᱮᱫᱟ᱾ ᱠᱟᱹᱣᱛᱩᱠ ᱠᱚᱣᱟᱜ ᱯᱩᱛᱷᱤ ᱟᱨ ᱚᱱᱟ ᱨᱮᱭᱟᱜ 11 ᱚᱫᱷᱭᱟᱭ, ᱱᱤᱛᱤ ᱵᱚᱪᱚᱱ 11 ᱚᱫᱷᱭᱟᱭ 24 ᱟᱨ 25 ᱠᱟᱹᱞᱤ ᱫᱚ ᱢᱮᱱᱫᱟ, ᱚᱠᱚᱭ ᱞᱟᱦᱮ ᱪᱟᱦᱮᱭᱮ ᱫᱟᱱᱮᱫ ᱠᱟᱱ, ᱩᱱᱤ ᱫᱚ ᱟᱨᱦᱚᱸ ᱵᱟᱹᱲᱛᱤ ᱦᱩᱭᱩᱜ ᱛᱟᱭᱟ᱾ ᱟᱨᱦᱚᱸ ᱢᱮᱱᱟᱜ ᱠᱚᱣᱟ ᱚᱠᱚᱭ ᱫᱚ ᱦᱚᱠ ᱨᱮᱭᱟᱜ ᱠᱷᱚᱱ ᱰᱷᱮᱨ ᱠᱚ ᱫᱚᱦᱚᱭᱮᱫ ᱨᱮᱦᱚᱸ, ᱨᱮᱸᱜᱮᱡ ᱨᱮᱠᱚ ᱯᱟᱲᱟᱜ ᱠᱟᱱᱟ᱾ ᱚᱠᱚᱭ ᱞᱟᱦᱮ ᱪᱟᱦᱮ ᱠᱚ ᱮᱢᱚᱜ, ᱩᱱᱠᱩ ᱫᱚᱠᱚ ᱠᱤᱥᱟᱹᱬᱚᱜᱼᱟ, ᱟᱨ ᱚᱠᱚᱭ ᱮᱴᱟᱜ ᱠᱚᱭ ᱛᱤᱨᱯᱤᱛ ᱚᱪᱚ ᱠᱚ, ᱩᱱᱤ ᱫᱚ ᱟᱡ ᱦᱚᱸᱭ ᱛᱤᱨᱯᱤᱛ ᱚᱪᱚᱜᱼᱟ᱾ ᱟᱹᱰᱤ ᱢᱚᱡᱽ ᱯᱩᱥᱴᱟᱹᱣ ᱢᱮᱱᱟᱜᱼᱟ᱾ ᱡᱟᱦᱟᱸᱭ ᱞᱟᱦᱮ ᱪᱟᱦᱮ ᱠᱚ ᱮᱢᱚᱜᱼᱟ, ᱩᱱᱠᱩ ᱫᱚ ᱤᱥᱥᱚᱨ ᱵᱟᱵᱟ ᱚᱱᱠᱟ ᱜᱮᱭ ᱮᱢᱟ ᱠᱚᱣᱟ᱾ ᱦᱮᱸ? ᱟᱨ ᱩᱱᱠᱩ ᱫᱚ ᱰᱷᱮᱨᱚᱜ ᱛᱟᱠᱚᱣᱟ᱾ ᱢᱮᱱᱠᱷᱟᱱ ᱟᱫᱚᱢ ᱦᱚᱲ ᱫᱚ ᱢᱮᱱᱟᱜ ᱠᱚᱣᱟ, ᱛᱤᱱᱟᱹᱜ ᱮᱢᱚᱜ ᱡᱟᱹᱨᱩᱲ ᱠᱟᱱ, ᱩᱱᱟᱹᱜ ᱦᱚᱸ ᱵᱟᱠᱚ ᱮᱢᱚᱜᱼᱟ᱾ ᱟᱨ ᱩᱱᱠᱩᱣᱟᱜ ᱫᱚ ᱟᱨ ᱛᱮᱫ ᱜᱮ ᱪᱤᱠᱟᱹᱜ ᱛᱟᱠᱚᱣᱟ? ᱴᱚᱱᱴᱟᱜᱼᱟ, ᱩᱱᱠᱩᱣᱟᱜ ᱫᱚ ᱠᱚᱢᱚᱜ ᱛᱟᱠᱚᱣᱟ᱾ ᱫᱩᱲᱤ ᱠᱚ, ᱟᱵᱚ ᱫᱚ ᱤᱥᱥᱚᱨ ᱞᱟᱹᱜᱤᱫ ᱛᱤᱨᱮ ᱟᱵᱚ ᱫᱚ ᱵᱟᱹᱲᱛᱤ ᱵᱚᱱ ᱮᱢᱟ, ᱥᱚᱨᱤ, ᱤᱥᱥᱚᱨ ᱞᱟᱹᱜᱤᱫ ᱵᱟᱹᱲᱛᱤ ᱵᱚᱱ ᱮᱢᱟ, ᱛᱚᱵᱮ ᱠᱷᱟᱱ ᱟᱵᱚᱣᱟᱜ ᱜᱷᱟᱨᱚᱸᱡᱽ ᱨᱮ ᱩᱱᱤ ᱫᱚ ᱟᱭᱟᱜ ᱵᱷᱚᱨ ᱠᱚ, ᱟᱱᱮᱡ ᱫᱷᱟᱱᱮᱡ ᱵᱷᱚᱨ ᱠᱚᱭ ᱡᱟᱹᱲᱤᱭᱟ᱾ ᱛᱚᱵᱮ ᱱᱩᱭ ᱢᱟᱹᱭᱡᱤᱣᱟᱜ ᱜᱷᱟᱨᱚᱸᱡᱽ ᱫᱚ ᱚᱱᱟ ᱛᱮᱜᱮ ᱵᱟᱜᱟᱱ ᱜᱷᱟᱨᱚᱸᱡᱽ ᱦᱩᱭᱱᱟ᱾ ᱵᱟᱜᱟᱱ ᱜᱷᱟᱨᱚᱸᱡᱽ ᱨᱮ ᱫᱚ ᱟᱵᱚ ᱫᱚᱵᱚᱱ ᱧᱮᱞᱮᱫ ᱠᱟᱱᱟ ᱡᱮ ᱩᱱᱤ ᱫᱚ ᱤᱥᱥᱚᱨ ᱠᱚ ᱢᱟᱱᱚᱛᱮᱭᱟ᱾ ᱯᱟᱹᱦᱤᱞᱟᱜ ᱠᱟᱛᱷᱟ ᱫᱚ ᱵᱟᱜᱟᱱ ᱜᱷᱟᱨᱚᱸᱡᱽ ᱨᱮᱭᱟᱜ ᱜᱩᱱ ᱫᱚ ᱠᱟᱱᱟ, ᱩᱱᱠᱩ ᱫᱚ ᱤᱥᱥᱚᱨ ᱠᱚ ᱢᱟᱱᱚᱛᱮᱭᱟ᱾ ᱫᱚᱥᱟᱨᱟᱜ ᱜᱩᱱ ᱢᱤᱫᱴᱮᱱ ᱵᱟᱜᱟᱱ ᱜᱷᱟᱨᱚᱸᱡᱽ ᱨᱮᱭᱟᱜ ᱫᱚ ᱠᱟᱱᱟ, ᱚᱱᱟ ᱫᱚ ᱠᱟᱱᱟ ᱵᱟᱜᱟᱱ ᱜᱷᱟᱨᱚᱸᱡᱽ ᱨᱮᱫᱚ ᱤᱥᱥᱚᱨᱟᱜ ᱫᱟᱭᱟ ᱛᱟᱦᱮᱱᱟ᱾ ᱡᱟᱦᱟᱸᱴᱟᱜ ᱜᱷᱟᱨᱚᱸᱡᱽ ᱵᱟᱜᱟᱱ ᱜᱷᱟᱨᱚᱸᱡᱽ ᱠᱟᱱ, ᱚᱱᱟ ᱜᱷᱟᱨᱚᱸᱡᱽ ᱨᱮᱫᱚ ᱤᱥᱥᱚᱨᱟᱜ ᱫᱟᱭᱟ ᱛᱟᱦᱮᱱᱟ᱾ ᱫᱚᱥᱟᱨ ᱨᱟᱡᱟ 4 ᱚᱫᱷᱭᱟᱭ ᱟᱨ 11 ᱠᱷᱚᱱ 17 ᱠᱟᱹᱞᱤ ᱫᱚᱭ ᱢᱮᱱᱫᱟ, ᱢᱤᱫ ᱫᱤᱱ ᱮᱞᱤᱥᱟ ᱫᱚ ᱦᱮᱡ ᱮᱱᱛᱮ ᱚᱱᱟ ᱪᱮᱛᱟᱱ ᱠᱟᱸᱫᱷᱟ ᱛᱮ ᱥᱮᱱ ᱠᱟᱛᱮ ᱜᱤᱛᱤᱡ ᱡᱤᱨᱟᱹᱣᱮᱱᱟ᱾ ᱟᱨ ᱟᱡ ᱨᱮᱱ ᱜᱩᱛᱤ ᱜᱮᱦᱚᱥᱤᱭᱮ ᱢᱮᱛᱟᱫᱮᱭᱟ, "ᱫᱩ, ᱥᱩᱱᱮᱢᱤᱱ ᱢᱟᱹᱭᱡᱤ ᱦᱚᱦᱚᱣᱟᱭ ᱢᱮ᱾" ᱟᱫᱚ ᱩᱱᱤᱭᱮ ᱦᱚᱦᱚᱣᱟᱫᱮ ᱠᱷᱟᱱ ᱢᱟᱹᱭᱡᱤ ᱫᱚ ᱦᱮᱡ ᱠᱟᱛᱮ ᱜᱮᱦᱚᱥᱤ ᱥᱟᱢᱟᱝ ᱨᱮᱭᱮ ᱛᱤᱸᱜᱩᱭᱮᱱᱟ᱾ ᱮᱞᱤᱥᱟᱭ ᱫᱚ ᱟᱡ ᱨᱮᱱ ᱜᱩᱛᱤᱭᱮ ᱢᱮᱛᱟᱫᱮᱭᱟ, "ᱩᱱᱤᱢ ᱢᱮᱛᱟᱭᱟ, ᱩᱱᱤ ᱫᱚ ᱟᱞᱟᱝ ᱞᱟᱹᱜᱤᱫ ᱟᱹᱰᱤᱭᱮ ᱠᱚᱥᱴᱚᱜ ᱠᱟᱱᱟ᱾ ᱚᱱᱟᱛᱮ ᱩᱱᱤ ᱫᱚ ᱪᱮᱫ ᱞᱟᱝ ᱪᱤᱠᱟᱹᱣᱟᱭᱟ? ᱟᱞᱟᱝ ᱫᱚ ᱪᱮᱫ ᱩᱱᱤ ᱞᱟᱹᱜᱤᱫ ᱨᱟᱡᱽ ᱥᱮ ᱥᱩᱵᱮᱫᱟᱨ ᱴᱷᱮᱱ ᱡᱟᱦᱟᱱᱟᱜ ᱞᱟᱝ ᱱᱮᱦᱚᱨᱚᱜᱼᱟ?" ᱩᱱᱤ ᱢᱟᱹᱭᱡᱤᱣᱮ ᱨᱚᱲ ᱨᱩᱣᱟᱹᱲ ᱠᱮᱫᱟ, "ᱤᱧ ᱫᱚ ᱤᱧᱨᱮᱱ ᱦᱚᱲ ᱠᱚ ᱛᱟᱞᱟᱨᱮ ᱢᱚᱡᱽ ᱜᱮ ᱢᱤᱱᱟᱹᱧᱟ᱾" ᱮᱞᱤᱥᱟᱭ ᱢᱮᱱ ᱠᱮᱫᱟ, "ᱮᱸᱰᱮᱠᱷᱟᱱ ᱩᱱᱤ ᱞᱟᱹᱜᱤᱫ ᱫᱚ ᱪᱮᱫ ᱞᱟᱝ ᱪᱤᱠᱟᱹᱭᱟ?" ᱜᱮᱦᱚᱥᱤᱭᱮ ᱢᱮᱱ ᱠᱮᱫᱟ, "ᱩᱱᱤ ᱨᱮᱱ ᱫᱚ ᱠᱚᱲᱟ ᱜᱤᱫᱽᱨᱟᱹ ᱵᱟᱹᱱᱩᱜ ᱠᱚ ᱛᱟᱭᱟ, ᱟᱨ ᱩᱱᱤ ᱨᱮᱱ ᱡᱟᱶᱟᱭ ᱦᱚᱸᱭ ᱦᱟᱲᱟᱢ ᱪᱟᱵᱟᱭᱮᱱᱟ᱾ ᱛᱟᱭᱚᱢ ᱛᱮ ᱮᱞᱤᱥᱟᱭ ᱢᱮᱱ ᱠᱮᱫᱟ, "ᱩᱱᱤ ᱦᱚᱦᱚᱣᱟᱭ ᱢᱮ᱾" ᱟᱫᱚᱭ ᱦᱚᱦᱚᱣᱟᱫᱮ ᱠᱷᱟᱱ ᱩᱱᱤ ᱫᱚ ᱫᱩᱣᱟᱹᱨ ᱴᱷᱮᱱᱮ ᱦᱮᱡ ᱠᱟᱛᱮᱭᱮ ᱛᱤᱸᱜᱩᱭᱮᱱᱟ᱾ ᱮᱞᱤᱥᱟᱭ ᱢᱮᱱ ᱠᱮᱫᱟ, "ᱦᱤᱡᱩᱜ ᱠᱟᱱ ᱵᱚᱪᱷᱚᱨ ᱴᱷᱤᱠ ᱱᱤᱭᱟᱹ ᱚᱠᱛᱮ ᱨᱮ ᱟᱢᱟᱜ ᱦᱚᱵᱚᱨ ᱨᱮ ᱢᱤᱫᱴᱮᱱ ᱠᱚᱲᱟ ᱜᱤᱫᱽᱨᱟᱹᱭ ᱛᱟᱦᱮᱱᱟ᱾" ᱢᱟᱹᱭ ᱡᱤᱣᱤ ᱢᱮᱱ ᱠᱮᱫᱟ, "ᱵᱟᱝᱟ, ᱮ ᱤᱧ ᱨᱮᱱ ᱢᱟᱹᱞᱤᱠ, ᱮ ᱤᱥᱚᱨ ᱨᱮᱱ ᱦᱚᱲ, ᱟᱢ ᱨᱮᱱ ᱠᱟᱹᱢᱲᱤ ᱫᱚ ᱟᱞᱚᱢ ᱮᱲᱮᱭᱮᱭᱟ᱾" ᱛᱟᱭᱚᱢ ᱛᱮ ᱢᱟᱹᱭ ᱡᱤᱣᱤ ᱫᱚᱭ ᱵᱷᱟᱹᱨᱛᱤ ᱦᱚᱲᱢᱚᱭᱮᱱᱟ ᱟᱨ ᱮᱞᱤᱥᱟ ᱚᱠᱟ ᱞᱮᱠᱟᱭ ᱢᱮᱱ ᱞᱮᱫ, ᱚᱱᱠᱟ ᱜᱮ ᱫᱚᱥᱟᱨ ᱵᱚᱪᱷᱚᱨ ᱤᱱᱟᱹ ᱚᱠᱛᱮ ᱨᱮ ᱩᱱᱤ ᱫᱚ ᱜᱤᱫᱽᱨᱟᱹ ᱨᱮᱱ ᱮᱸᱜᱟᱛᱮ ᱦᱩᱭᱮᱱᱟ᱾ ᱛᱚᱵᱮ ᱱᱚᱰᱮ ᱵᱚᱱ ᱧᱮᱞᱮᱫ ᱠᱟᱱᱟ ᱡᱮ ᱮᱞᱤᱥᱟ, ᱥᱮ ᱵᱚᱱ ᱢᱮᱱ ᱠᱮᱭᱟ ᱚᱱᱟ ᱜᱷᱟᱨᱚᱸᱡᱽ ᱨᱮᱫᱚ ᱢᱤᱫᱴᱮᱱ ᱤᱥᱚᱨᱟᱜ ᱫᱟᱭᱟ ᱦᱤᱡᱩᱜ ᱠᱟᱱᱟ ᱢᱮᱱᱛᱮ ᱚᱱᱟ ᱡᱤᱱᱤᱥ ᱵᱚᱱ ᱧᱮᱞᱮᱫ ᱠᱟᱱᱟ᱾ ᱮᱞᱤᱥᱟ, ᱩᱱᱤ ᱠᱩᱞᱤ, ᱟᱭᱟᱜ ᱥᱮᱣᱟ ᱚᱠᱟᱭ ᱩᱱᱤ ᱢᱟᱹᱭ ᱡᱤᱣᱤ ᱠᱟᱹᱢᱤᱭᱮᱫ ᱠᱟᱱ ᱛᱟᱦᱮᱸᱫ, ᱚᱱᱟ ᱤᱭᱟᱹᱛᱮ ᱩᱱᱤ ᱠᱩᱞᱤ ᱠᱮᱫᱮᱭᱟ, "ᱪᱮᱫ ᱞᱤᱧ ᱪᱤᱠᱟᱹᱣ ᱟᱢᱟ?" ᱢᱮᱱᱛᱮ᱾ ᱟᱨ ᱩᱱᱤ ᱢᱟᱹᱭ ᱡᱤᱣᱤ ᱫᱚ ᱚᱱᱟᱭ, ᱥᱮ ᱩᱱᱤ ᱜᱮᱦᱡᱤ, ᱚᱠᱚᱭ ᱫᱚ ᱮᱞᱤᱥᱟ ᱨᱮᱱ ᱜᱩᱛᱤ ᱛᱟᱦᱮᱸ ᱠᱟᱱ, ᱩᱱᱤ ᱫᱚᱭ ᱞᱟᱹᱭ ᱠᱮᱫᱟ᱾ ᱟᱨ ᱚᱱᱠᱟ ᱞᱮᱠᱟᱛᱮ ᱱᱩᱭ ᱮᱞᱤᱥᱟ ᱫᱚ ᱩᱱᱤᱭ ᱢᱮᱛᱟᱣᱫᱮᱭᱟ, "ᱫᱟᱨᱟᱠᱟᱱ ᱵᱚᱪᱷᱚᱨ ᱱᱤᱭᱟᱹ ᱚᱠᱛᱮ ᱨᱮ ᱟᱢ ᱫᱚ ᱢᱤᱫᱴᱮᱱ ᱠᱚᱲᱟ ᱜᱤᱫᱽᱨᱟᱹᱢ ᱦᱚᱵᱚᱨᱮᱭᱟ" ᱢᱮᱱᱛᱮ᱾ ᱱᱚᱰᱮ ᱠᱚ ᱪᱮᱫ ᱵᱚᱱ ᱧᱮᱞᱮᱫ ᱠᱟᱱᱟ ᱱᱚᱰᱮ ᱫᱚ ᱠᱷᱟᱴᱚ ᱛᱮᱫ ᱫᱚ ᱱᱚᱣᱟ ᱜᱮ, ᱡᱮ ᱚᱱᱟ ᱜᱷᱟᱨᱚᱸᱡᱽ ᱨᱮ ᱤᱥᱚᱨᱟᱜ ᱫᱟᱭᱟ ᱦᱮᱡ ᱮᱱᱟ ᱢᱮᱱᱛᱮ᱾ ᱤᱥᱚᱨᱟᱜ ᱫᱟᱭᱟ ᱟᱵᱚᱣᱟᱜ ᱡᱤᱭᱚᱱ ᱨᱮ ᱦᱩᱭ ᱞᱮᱱᱠᱷᱟᱱ ᱵᱤᱱ ᱞᱮᱴᱮᱡᱚᱜᱼᱟ ᱦᱚᱸ ᱞᱮᱴᱮᱡᱚᱜᱼᱟ᱾ ᱱᱩᱭ ᱢᱟᱹᱭ ᱡᱤᱣᱤ ᱨᱮᱱ ᱠᱚᱲᱟ ᱜᱤᱫᱽᱨᱟᱹ ᱵᱟᱠᱚ ᱛᱟᱦᱮᱸ ᱠᱟᱱᱟ, ᱟᱨ ᱢᱤᱫᱴᱮᱱ ᱚᱥᱚᱢᱵᱷᱚᱵ ᱜᱮ ᱛᱟᱦᱮᱸ ᱠᱟᱱᱟ᱾ ᱮᱱᱛᱮᱫ ᱩᱢᱮᱨ ᱯᱟᱨᱚᱢ ᱠᱟᱱ ᱛᱟᱦᱮᱸᱜᱼᱟ, ᱡᱟᱶᱟᱭ ᱛᱮᱫ ᱦᱚᱸᱭ ᱦᱟᱲᱟᱢ ᱜᱮ ᱛᱟᱦᱮᱸ ᱠᱟᱱᱟ, ᱢᱮᱱᱠᱷᱟᱱ ᱤᱥᱚᱨᱟᱜ ᱫᱟᱭᱟ ᱦᱩᱭᱮᱱ ᱤᱭᱟᱹᱛᱮ ᱚᱱᱟ ᱜᱷᱟᱨᱚᱸᱡᱽ ᱨᱮ ᱩᱱᱤ ᱫᱚ ᱢᱤᱫᱴᱮᱱ ᱠᱚᱲᱟ ᱜᱤᱫᱽᱨᱟᱹ ᱩᱱᱤ ᱢᱟᱹᱭ ᱡᱤᱣᱤ ᱫᱚᱭ ᱪᱤᱠᱟ ᱠᱮᱫᱮᱭᱟ? ᱮ ᱧᱟᱢ ᱠᱮᱫᱟ᱾ ᱱᱚᱣᱟ ᱫᱚ ᱪᱤᱠᱟᱛᱮ ᱦᱩᱭᱱᱟ? ᱱᱚᱣᱟ ᱫᱚ ᱤᱥᱚᱨᱟᱜ ᱫᱟᱭᱟ ᱛᱮ ᱦᱩᱭᱱᱟ᱾ ᱚᱠᱟ ᱜᱷᱟᱨᱚᱸᱡᱽ ᱨᱮ ᱤᱥᱚᱨᱟᱜ ᱫᱟᱭᱟ ᱛᱟᱦᱮᱱᱟ, ᱚᱱᱟ ᱜᱷᱟᱨᱚᱸᱡᱽ ᱨᱮᱫᱚ ᱤᱥᱚᱨ ᱨᱮᱱ ᱦᱚᱲ ᱠᱚ ᱵᱷᱚᱨ ᱠᱚ ᱧᱟᱢᱟ᱾ ᱡᱚᱛᱚ ᱵᱤᱱ ᱞᱮᱴᱮᱡᱚᱜᱼᱟ ᱠᱚᱦᱚᱸ ᱞᱮᱴᱮᱡ ᱫᱟᱲᱮᱭᱟᱜᱼᱟ᱾ ᱫᱚᱥᱟᱨ ᱥᱟᱢᱩᱭᱮᱞᱟᱜ ᱯᱩᱛᱷᱤ 6 ᱦᱟᱹᱴᱤᱧ ᱟᱨ 11 ᱠᱟᱹᱞᱤ ᱨᱮᱵᱚᱱ ᱯᱟᱲᱦᱟᱣ ᱞᱮᱠᱷᱟᱱ 6 ᱨᱮᱭᱟᱜ 11 ᱢᱮᱱᱫᱟ, ᱜᱟᱛ ᱨᱮᱱ ᱚᱵᱮᱫ ᱤᱫᱚᱢᱟᱜ ᱚᱲᱟᱜ ᱨᱮ ᱯᱨᱚᱵᱷᱩ ᱤᱥᱚᱨᱟᱜ ᱥᱩᱱᱫᱩᱠ ᱫᱚ 3 ᱪᱟᱸᱫᱚ ᱛᱟᱦᱮᱸᱭᱮᱱᱟ᱾ ᱚᱱᱟᱛᱮ ᱯᱨᱚᱵᱷᱩ ᱤᱥᱥᱚᱨ ᱫᱚ ᱩᱱᱤ ᱟᱨ ᱩᱱᱤᱭᱟᱜ ᱜᱷᱟᱨᱚᱸᱡᱽ ᱨᱮᱱ ᱥᱟᱱᱟᱢ ᱠᱚᱭ ᱵᱷᱚᱨ ᱟᱫ ᱠᱚᱣᱟ᱾ ᱦᱮᱸ? ᱳᱵᱮᱫ ᱮᱫᱳᱢᱟᱜ ᱜᱷᱟᱨᱚᱸᱡᱽ ᱨᱮ ᱥᱩᱱᱫᱩᱠ, ᱚᱠᱟᱴᱟᱜ ᱤᱥᱥᱚᱨᱟᱜ ᱥᱩᱱᱫᱩᱠ ᱠᱟᱱ, ᱚᱱᱟ ᱛᱟᱦᱮᱸᱭᱮᱱᱟ᱾ ᱟᱨ ᱚᱱᱟᱛᱮ ᱩᱱᱠᱩ ᱫᱚ ᱵᱷᱚᱨ ᱠᱚ ᱧᱟᱢ ᱠᱮᱫᱟ᱾ ᱱᱚᱣᱟ ᱥᱩᱱᱫᱩᱠ ᱫᱚ ᱤᱥᱥᱚᱨᱟᱜ ᱦᱟᱹᱡᱤᱨ ᱛᱮᱫ ᱨᱮᱭᱟᱜ ᱯᱨᱚᱛᱤᱠ ᱛᱟᱦᱮᱸ ᱠᱟᱱᱟ᱾ ᱤᱥᱥᱚᱨ ᱨᱮᱱ ᱦᱚᱲ ᱠᱚ ᱛᱤᱨᱮᱠᱚ ᱦᱤᱡᱩᱜᱼᱟ, ᱩᱱᱠᱩ ᱟᱠᱚ ᱥᱚᱸᱜᱮ ᱛᱮ ᱤᱥᱥᱚᱨᱟᱜ ᱩᱯᱚᱥᱛᱷᱤᱛᱤ ᱠᱚ ᱟᱹᱜᱩᱭᱟ᱾ ᱟᱨ ᱤᱥᱥᱚᱨᱟᱜ ᱦᱟᱹᱡᱤᱨ ᱛᱮᱫ ᱦᱩᱭ ᱞᱮᱱᱠᱷᱟᱱ, ᱛᱚᱵᱮ ᱚᱱᱟ ᱫᱚ ᱵᱷᱚᱨᱮ ᱟᱹᱜᱩᱭᱟ᱾ ᱚᱱᱠᱟᱜᱮ ᱮᱞᱤᱥᱟ ᱚᱱᱟ ᱜᱷᱟᱨᱚᱸᱡᱽ ᱨᱮ ᱦᱮᱡ ᱮᱱᱟ, ᱤᱥᱥᱚᱨᱟᱜ ᱫᱟᱭᱟ ᱦᱚᱸ ᱩᱱᱤ ᱥᱟᱶᱛᱮ ᱦᱮᱡ ᱮᱱᱟ᱾ ᱟᱨ ᱚᱱᱟ ᱛᱮᱜᱮ ᱩᱱᱤ ᱢᱟᱹᱭ ᱡᱤᱣᱤ ᱫᱚ ᱚᱱᱟ ᱫᱟᱭᱟᱭ ᱧᱟᱢ ᱠᱮᱫᱟ, ᱚᱱᱟ ᱜᱷᱟᱨᱚᱸᱡᱽ ᱨᱮᱱ ᱠᱚ ᱚᱱᱟ ᱫᱟᱭᱟ ᱠᱚ ᱧᱟᱢ ᱠᱮᱫᱟ᱾ ᱟᱨ ᱚᱱᱟ ᱠᱚᱲᱟ ᱜᱤᱫᱽᱨᱟᱹ ᱨᱮᱭᱟᱜ ᱵᱷᱚᱨ ᱠᱚ ᱧᱟᱢ ᱠᱮᱫᱟ᱾ ᱚᱱᱟ ᱫᱚ ᱛᱟᱭᱚᱢ ᱛᱮ ᱟᱨᱵᱚᱱ ᱧᱮᱞ ᱫᱟᱲᱮᱭᱟᱜᱼᱟ ᱱᱟᱦᱟᱜ᱾ ᱡᱩᱫᱤ ᱡᱮᱱᱮᱥᱤᱥ ᱯᱩᱛᱷᱤ ᱟᱨ ᱚᱱᱟ ᱨᱮᱭᱟᱜ 39 ᱦᱟᱹᱴᱤᱧ ᱨᱮᱭᱟᱜ 2 ᱠᱟᱹᱞᱤ, ᱫᱚᱥᱟᱨ ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱫᱚ ᱡᱳᱥᱮᱯ ᱵᱟᱵᱚᱫ ᱛᱮ ᱚᱞ ᱟᱠᱟᱱᱟ᱾ ᱯᱨᱚᱵᱷᱩ ᱤᱥᱥᱚᱨ ᱫᱚ ᱡᱳᱥᱮᱯ ᱥᱟᱶᱛᱮᱭ ᱛᱟᱦᱮᱸ ᱠᱟᱱᱛᱮ ᱡᱚᱛᱚ ᱞᱮᱠᱟᱱ ᱠᱟᱹᱢᱤ ᱨᱮᱭᱮ ᱡᱚ ᱵᱟᱦᱟ ᱚᱪᱚᱭᱮᱫᱮ ᱛᱟᱦᱮᱸ ᱠᱟᱱᱟ᱾ ᱚᱱᱟᱛᱮ ᱩᱱᱤ ᱫᱚ ᱢᱤᱥᱨᱤᱭᱟᱹ ᱠᱤᱥᱟᱹᱬᱟᱜ ᱚᱲᱟᱜ ᱨᱮᱭᱮ ᱫᱚᱦᱚ ᱚᱪᱚᱭᱮᱱᱟ᱾ ᱤᱥᱥᱚᱨ ᱵᱟᱵᱟ ᱡᱳᱥᱮᱯ ᱥᱟᱶᱛᱮ ᱛᱟᱦᱮᱸ ᱠᱟᱱᱟ᱾ ᱢᱮᱛᱟᱜ ᱢᱮ, ᱤᱥᱥᱚᱨᱟᱜ ᱫᱟᱭᱟ ᱩᱱᱤ ᱥᱟᱶᱛᱮ ᱛᱟᱦᱮᱸ ᱠᱟᱱᱟ᱾ ᱟᱨ ᱩᱱᱤ ᱤᱭᱟᱹᱛᱮ ᱚᱱᱟ ᱢᱤᱥᱚᱨ ᱫᱤᱥᱚᱢ ᱨᱮᱦᱚᱸ ᱩᱱᱤ ᱚᱠᱚᱭ ᱠᱤᱥᱟᱹᱬ ᱴᱷᱮᱱᱮ ᱛᱟᱦᱮᱸ ᱠᱟᱱ, ᱚᱸᱰᱮ ᱩᱱᱤ ᱠᱤᱥᱟᱹᱬᱟᱜ ᱜᱷᱟᱨᱚᱸᱡᱽ ᱨᱮᱦᱚᱸ ᱵᱷᱚᱨ ᱦᱮᱡ ᱮᱱᱟ᱾ ᱮᱱᱛᱮ ᱡᱳᱥᱮᱯ ᱚᱸᱰᱮ ᱚᱱᱟᱭ ᱫᱚ ᱪᱤᱠᱟᱹᱭᱮᱫ ᱠᱟᱱ ᱛᱟᱦᱮᱸᱜᱼᱟ? ᱚᱱᱟᱭ ᱧᱮᱞ ᱛᱚᱫᱟᱨᱚᱛᱮᱫ ᱠᱟᱱ ᱛᱟᱦᱮᱸᱜᱼᱟ᱾ ᱡᱩᱫᱤ ᱚᱱᱟ ᱡᱮᱱᱮᱥᱤᱥ 39 ᱦᱟᱹᱴᱤᱧ ᱨᱮᱭᱟᱜ 5 ᱠᱟᱹᱞᱤ, 39 ᱨᱮᱭᱟᱜ 5 ᱵᱚᱱ ᱯᱟᱲᱦᱟᱣ ᱞᱮᱠᱷᱟᱱ, ᱚᱸᱰᱮ ᱢᱮᱱᱫᱟ, ᱡᱳᱥᱮᱯ ᱱᱚᱣᱟ ᱠᱚ ᱵᱷᱟᱨᱮ ᱮᱢ ᱚᱪᱚᱭᱮᱱ ᱛᱟᱭᱚᱢ, ᱡᱳᱥᱮᱯ ᱤᱭᱟᱹᱛᱮ ᱯᱨᱚᱵᱷᱩ ᱤᱥᱥᱚᱨ ᱫᱚ ᱩᱱᱤ ᱢᱤᱥᱨᱤ ᱠᱤᱥᱟᱹᱬᱟᱜ ᱡᱚᱛᱚᱣᱟᱜ ᱮ ᱵᱷᱚᱨᱟᱜ ᱛᱟᱭᱟ᱾ ᱯᱨᱚᱵᱷᱩ ᱤᱥᱥᱚᱨ ᱫᱚ ᱯᱚᱛᱤᱯᱚᱨᱟᱜ ᱚᱲᱟᱜ ᱫᱩᱣᱟᱹᱨ, ᱚᱛ ᱵᱟᱲᱜᱮ ᱟᱨ ᱚᱱᱟ ᱨᱮᱭᱟᱜ ᱡᱚᱛᱚᱣᱟᱜ ᱜᱮᱭᱮ ᱵᱷᱚᱨ ᱟᱫᱟ᱾ ᱧᱮᱞ ᱫᱟᱵᱚᱱ, ᱤᱥᱥᱚᱨ ᱫᱚ ᱡᱳᱥᱮᱯ ᱥᱟᱶᱛᱮ ᱛᱟᱦᱮᱸ ᱠᱟᱱᱟ ᱟᱨ ᱡᱳᱥᱮᱯ ᱤᱭᱟᱹᱛᱮ ᱚᱱᱟ ᱯᱚᱛᱤᱯᱚᱨᱟᱜ ᱜᱷᱟᱨᱚᱸᱡᱽ ᱮ ᱵᱷᱚᱨ ᱟᱫᱟ᱾ ᱮᱞᱤᱥᱟ ᱩᱱᱤ ᱢᱟᱹᱭᱡᱤᱣᱟᱜ ᱜᱷᱟᱨᱚᱸᱡᱽ ᱨᱮ ᱦᱮᱡ ᱮᱱᱟ ᱟᱨ ᱮᱞᱤᱥᱟ ᱫᱚ ᱵᱷᱚᱨᱟᱱ ᱦᱚᱲᱮ ᱛᱟᱦᱮᱸ ᱠᱟᱱᱟ ᱟᱨ ᱚᱱᱟ ᱤᱭᱟᱹᱛᱮ ᱤᱥᱥᱚᱨᱟᱜ ᱫᱟᱭᱟ ᱚᱱᱟ ᱜᱷᱟᱨᱚᱸᱡᱽ ᱨᱮ ᱦᱮᱡ ᱮᱱᱟ ᱟᱨ ᱩᱱᱤ ᱢᱟᱭ ᱡᱤᱣᱤ ᱦᱚᱸ ᱚᱱᱟ ᱵᱷᱚᱨᱮ ᱧᱟᱢ ᱠᱮᱫᱟ᱾ ᱱᱚᱝᱠᱟ ᱜᱮ ᱟᱵᱚᱣᱟᱜ ᱜᱷᱟᱨᱚᱸᱡᱽ ᱨᱮᱦᱚᱸ ᱡᱩᱫᱤ ᱤᱥᱚᱨᱟᱜ ᱫᱟᱭᱟ ᱦᱩᱭ ᱞᱮᱱᱠᱷᱟᱱ, ᱛᱚᱵᱮ ᱟᱵᱚ ᱫᱚ ᱩᱱᱤᱭᱟᱜ ᱵᱷᱚᱨ ᱠᱚ ᱵᱚᱱ ᱧᱟᱢᱟ, ᱟᱵᱚᱣᱟᱜ ᱜᱷᱟᱨᱚᱸᱡᱽ ᱵᱷᱟᱹᱜᱟᱱ ᱜᱷᱟᱨᱚᱸᱡᱽ ᱦᱩᱭᱩᱜ ᱛᱟᱵᱚᱱᱟ᱾ ᱛᱮᱥᱟᱨᱟᱜ, ᱵᱷᱟᱹᱜᱟᱱ ᱜᱷᱟᱨᱚᱸᱡᱽ ᱫᱚ ᱟᱨ ᱪᱮᱫ ᱞᱮᱠᱟ ᱧᱮᱞᱚᱜᱚᱜᱼᱟ? ᱵᱷᱟᱹᱜᱟᱱ ᱜᱷᱟᱨᱚᱸᱡᱽ ᱨᱮᱱ ᱦᱚᱲ ᱫᱚ ᱵᱤᱰᱟᱹᱣ ᱨᱮ ᱴᱟᱨᱦᱟᱣ ᱜᱮᱠᱚ ᱛᱟᱦᱮᱱᱟ᱾ ᱦᱮᱸ, ᱡᱟᱦᱟᱸ ᱚᱠᱟᱴᱟᱜ ᱵᱷᱟᱹᱜᱟᱱ ᱜᱷᱟᱨᱚᱸᱡᱽ ᱠᱟᱱ, ᱚᱱᱟ ᱜᱷᱟᱨᱚᱸᱡᱽ ᱨᱮᱱ ᱦᱚᱲ ᱫᱚ ᱡᱟᱦᱟᱸ ᱞᱮᱠᱟᱱᱟᱜ ᱵᱤᱰᱟᱹᱣ ᱠᱚ ᱦᱤᱡᱩᱜ ᱨᱮ, ᱩᱱᱠᱩ ᱫᱚ ᱵᱤᱰᱟᱹᱣ ᱨᱮ ᱴᱟᱨᱦᱟᱣ ᱜᱮᱠᱚ ᱛᱟᱦᱮᱱᱟ᱾ ᱦᱤᱱᱫᱤ ᱛᱮᱵᱚᱱ ᱢᱮᱱ ᱞᱮᱠᱷᱟᱱ, आशीषित परिवार परीक्षाओं में स्थिर रहता है। ᱟᱵᱚ ᱫᱚ ᱟᱹᱰᱤ ᱡᱤᱞᱤᱧ ᱜᱮᱭᱟ, ᱵᱟᱹᱧ ᱯᱟᱲᱦᱟᱣ ᱛᱟᱵᱚᱱᱟ᱾ ᱫᱚᱥᱟᱨ ᱨᱟᱡᱟ 4ᱟᱜ ᱦᱟᱹᱴᱤᱧ ᱟᱨ 18 ᱠᱟᱹᱞᱤ ᱠᱷᱚᱱ 37 ᱠᱟᱹᱞᱤ, ᱢᱮᱛᱟᱜ ᱢᱮ 18 ᱯᱚᱫ ᱠᱷᱚᱱ 37 ᱯᱚᱫ ᱵᱚᱱ ᱯᱟᱲᱦᱟᱣᱮᱫ ᱠᱟᱱᱟ, ᱡᱮ ᱩᱱᱤ ᱠᱚᱲᱟ ᱜᱤᱫᱽᱨᱟᱹ ᱚᱠᱚᱭ ᱫᱚ ᱩᱱᱤ ᱢᱟᱭ ᱡᱤᱣᱤ ᱧᱟᱢ ᱠᱮᱫᱮ, ᱩᱱᱤ ᱫᱚᱭ ᱦᱟᱨᱟᱭᱮᱱᱟ ᱟᱨ ᱩᱱᱤ ᱫᱚ ᱢᱤᱫ ᱫᱤᱱ ᱵᱚᱦᱚᱜ ᱦᱟᱹᱥᱩ ᱧᱟᱢ ᱠᱮᱫᱮᱭᱟ ᱟᱨ ᱤᱱᱟᱹ ᱠᱟᱛᱮᱭ ᱜᱚᱡ ᱮᱱᱟ᱾ ᱦᱮᱸ, ᱜᱚᱡ ᱮᱱᱟ᱾ ᱢᱮᱱᱠᱷᱟᱱ ᱩᱱᱤ ᱢᱟᱭ ᱡᱤᱣᱤ ᱫᱚ ᱪᱮᱫ ᱪᱤᱠᱟ ᱠᱮᱫᱟ? ᱩᱱᱤ ᱫᱚ ᱮᱞᱤᱥᱟᱣᱟᱜ ᱟᱴᱮᱫ ᱨᱮ ᱜᱤᱛᱤᱡ ᱦᱚᱴᱚ ᱠᱟᱫᱮᱭᱟ ᱟᱨ ᱟᱡ ᱡᱟᱶᱟᱭ ᱢᱮᱛᱟ ᱫᱮᱭᱟ, "ᱢᱤᱫᱴᱮᱱ ᱜᱟᱫᱷᱟ ᱟᱨ ᱢᱤᱫᱴᱮᱱ ᱜᱩᱛᱤ ᱠᱩᱞᱟᱹᱧ ᱢᱮ, ᱤᱧ ᱫᱚ ᱤᱥᱚᱨ ᱨᱮᱱ ᱜᱩᱛᱤ ᱴᱷᱮᱡ ᱤᱧ ᱪᱟᱞᱟᱜᱼᱟ᱾" ᱟᱡ ᱨᱮᱱ ᱡᱟᱶᱟᱭ ᱢᱮᱛᱟ ᱫᱮᱭᱟ, "ᱪᱤᱠᱟ ᱞᱟᱹᱜᱤᱫ ᱛᱮᱦᱮᱧ ᱫᱚᱢ ᱪᱟᱞᱟᱜᱼᱟ? ᱦᱮᱸ, ᱛᱮᱦᱮᱧ ᱢᱟ ᱢᱩᱞᱩᱜ ᱪᱟᱸᱫᱳ ᱦᱚᱸ ᱵᱟᱝ ᱠᱟᱱ, ᱟᱨ ᱥᱮ ᱵᱚᱱ ᱡᱤᱨᱟᱹᱜ ᱢᱟᱦᱟ ᱦᱚᱸ ᱵᱟᱝ ᱠᱟᱱ, ᱟᱫᱚ ᱪᱤᱠᱟ ᱞᱟᱹᱜᱤᱫ ᱮᱢ ᱪᱟᱞᱟᱜᱼᱟ?" ᱢᱮᱱᱛᱮ᱾ ᱢᱮᱱᱠᱷᱟᱱ ᱮᱱᱦᱚᱸ ᱩᱱᱤ ᱫᱚᱭ ᱢᱮᱱ ᱠᱮᱫᱟ, "ᱵᱟᱝ, ᱪᱟᱞᱟᱜ ᱜᱤᱭᱟᱹᱧ" ᱢᱮᱱᱛᱮ᱾ ᱱᱚᱰᱮ ᱠᱚ ᱱᱚᱣᱟ ᱜᱷᱟᱨᱚᱸᱡᱽ ᱨᱮ ᱢᱩᱥᱠᱤᱞᱟᱜ ᱦᱮᱡ ᱮᱱᱟ᱾ ᱪᱮᱫᱟᱜ ᱡᱮ ᱱᱩᱭ ᱠᱚᱲᱟ ᱜᱤᱫᱽᱨᱟᱹ ᱚᱠᱚᱭ ᱫᱚ ᱵᱷᱚᱨ ᱞᱮᱠᱟᱭ ᱧᱟᱢ ᱞᱮᱫᱮ, ᱩᱱᱤ ᱫᱚᱭ ᱪᱤᱠᱟᱭᱮᱱᱟ? ᱩᱱᱤ ᱫᱚᱭ ᱜᱚᱡ ᱮᱱᱟ᱾ ᱟᱨ ᱩᱱᱤᱭᱟᱜ, ᱪᱮᱫ ᱵᱚᱱ ᱢᱮᱱ ᱠᱮᱭᱟ, ᱢᱟᱭ ᱡᱤᱣᱟᱜ ᱢᱚᱱᱮ ᱫᱚ ᱫᱩᱠ ᱮᱱ ᱛᱟᱭᱟ᱾ ᱫᱩᱲᱮ ᱠᱚ, ᱟᱵᱚᱣᱟᱜ ᱚᱠᱚᱭ ᱫᱚ ᱤᱥᱚᱨ ᱨᱮᱱ ᱵᱚᱱ ᱯᱟᱹᱛᱭᱟᱹᱜ ᱠᱟᱱ, ᱟᱵᱚᱣᱟᱜ ᱡᱤᱭᱚᱱ ᱨᱮᱦᱚᱸ ᱛᱟᱠ ᱛᱟᱠ ᱨᱮ ᱱᱚᱝᱠᱟ ᱦᱩᱭ ᱫᱟᱲᱮᱭᱟᱜᱼᱟ᱾ ᱢᱤᱫᱴᱮᱱ ᱵᱷᱚᱨᱟᱱ ᱜᱷᱟᱨᱚᱸᱡᱽ ᱨᱮᱦᱚᱸ ᱟᱸᱫᱷᱤ ᱛᱩᱯᱷᱟᱱ ᱠᱚ ᱟᱨ ᱡᱚᱛᱚᱣᱟᱜ ᱫᱚ ᱦᱮᱡ ᱫᱟᱲᱮᱭᱟᱜ ᱜᱮᱭᱟ᱾ ᱢᱮᱱᱠᱷᱟᱱ ᱛᱤᱨᱮ ᱤᱥᱚᱨ ᱵᱟᱵᱟ ᱟᱵᱚ ᱥᱟᱶᱛᱮ ᱛᱟᱦᱮᱱ ᱠᱷᱟᱱ, ᱩᱱᱤᱭᱟᱜ ᱵᱷᱚᱨ ᱟᱵᱚᱣᱟᱜ ᱡᱤᱭᱚᱱ ᱨᱮ ᱛᱟᱦᱮᱱ ᱠᱷᱟᱱ, ᱚᱱᱟ ᱠᱚ ᱚᱠᱛᱮ ᱨᱮᱦᱚᱸ ᱟᱵᱚ ᱫᱚᱵᱚᱱ ᱛᱤᱸᱜᱩ ᱴᱟᱨᱦᱟᱣ ᱫᱟᱲᱮᱭᱟᱜᱼᱟ᱾ ᱱᱚᱰᱮ ᱵᱚᱱ ᱧᱮᱞᱮᱫ ᱠᱟᱱᱟ, ᱱᱩᱭ ᱢᱟᱭ ᱡᱤᱣᱤ ᱫᱚ ᱛᱤᱨᱮ ᱠᱚᱲᱟ ᱜᱤᱫᱽᱨᱟᱹᱭ ᱜᱚᱡ ᱮᱱᱟ, ᱛᱚᱵᱮ ᱵᱟᱭ ᱪᱤᱱᱛᱟᱹ ᱞᱮᱫᱟ, ᱟᱡ ᱡᱟᱶᱟᱭ ᱦᱚᱸ ᱵᱟᱭ ᱞᱟᱹᱭ ᱫᱮᱭᱟ ᱡᱮ ᱜᱚᱡ ᱮᱱᱟ ᱢᱮᱱᱛᱮ᱾ ᱢᱮᱱᱠᱷᱟᱱ ᱩᱱᱤ ᱫᱚᱭ ᱪᱟᱞᱟᱣ ᱮᱱᱟ, ᱮᱞᱤᱥᱟ ᱴᱷᱮᱱᱮ ᱪᱟᱞᱟᱣ ᱮᱱᱟ᱾ ᱟᱨ ᱩᱱᱤᱭᱮ ᱞᱟᱹᱭ ᱟᱫᱮᱭᱟ, ᱪᱮᱫᱟᱜ ᱡᱮ ᱩᱱᱤ ᱦᱚᱛᱮ ᱛᱮ ᱩᱱᱤ ᱠᱚᱲᱟ ᱜᱤᱫᱽᱨᱟᱹᱭ ᱧᱟᱢ ᱞᱮᱫᱮᱭᱟ, ᱩᱱᱤᱭᱟᱜ ᱵᱷᱚᱨ ᱛᱮ, ᱩᱱᱤᱭᱟᱜ ᱠᱚᱭ ᱛᱮᱭ ᱧᱟᱢ ᱞᱮᱫᱮᱭᱟ᱾ ᱟᱫᱚ ᱩᱱᱤ ᱴᱷᱮᱱᱮ ᱪᱟᱞᱟᱣ ᱮᱱᱟ᱾ ᱟᱨ ᱮᱞᱤᱥᱟ ᱫᱚ ᱟᱨᱦᱚᱸᱭ ᱨᱩᱣᱟᱹᱲ ᱦᱤᱡᱩᱜ ᱠᱟᱱᱟ, ᱟᱨ ᱩᱱᱤ ᱥᱟᱶᱛᱮ ᱦᱮᱡ ᱮᱱᱟ᱾ ᱟᱨ ᱩᱱᱤ ᱠᱚᱲᱟ ᱜᱤᱫᱽᱨᱟᱹ ᱟᱨᱦᱚᱸᱭ ᱡᱤᱣᱮᱫ ᱵᱮᱨᱮᱫ ᱠᱮᱫᱮᱭᱟ᱾ ᱟᱨ ᱚᱱᱠᱟ ᱞᱮᱠᱟᱛᱮ ᱩᱱᱤ ᱫᱚᱭ ᱟᱨᱦᱚᱸᱭ ᱮᱢ ᱨᱩᱣᱟᱹᱲ ᱟᱫᱮᱭᱟ᱾ ᱫᱟᱲᱮ ᱠᱚ ᱴᱷᱤᱠ ᱱᱚᱝᱠᱟ ᱜᱮ ᱢᱤᱢᱤᱫ ᱤᱥᱥᱚᱨ ᱨᱮᱱ ᱦᱚᱲ ᱠᱚᱣᱟᱜ ᱜᱷᱟᱨᱚᱸᱡᱽ ᱨᱮ, ᱢᱤᱫᱴᱮᱱ ᱢᱤᱢᱤᱫ ᱵᱷᱟᱹᱜᱟᱱ ᱜᱷᱟᱨᱚᱸᱡᱽ ᱨᱮ ᱱᱚᱝᱠᱟᱱᱟᱜ ᱵᱤᱰᱟᱹᱣ ᱠᱚ ᱦᱤᱡᱩᱜᱼᱟ᱾ ᱢᱮᱱᱠᱷᱟᱱ ᱚᱱᱟ ᱵᱤᱰᱟᱹᱣ ᱨᱮ ᱟᱵᱚ ᱫᱚ ᱚᱱᱠᱟᱱ ᱦᱚᱲ ᱠᱚᱫᱚ, ᱵᱷᱟᱹᱜᱟᱱ ᱦᱚᱲ ᱠᱚᱫᱚ, ᱵᱷᱟᱹᱜᱟᱱ ᱜᱷᱟᱨᱚᱸᱡᱽ ᱫᱚᱠᱚ ᱛᱤᱸᱜᱩ ᱨᱟᱦᱟᱵᱼᱟ᱾ ᱱᱩᱭ ᱢᱟᱹᱭ ᱡᱤᱣ ᱫᱚ ᱚᱱᱟ ᱵᱤᱰᱟᱹᱣ ᱨᱮ ᱵᱟᱭ ᱵᱷᱟᱵᱽᱱᱟ ᱞᱮᱱᱟ, ᱵᱟᱭ, ᱪᱤᱠᱟ ᱵᱚᱱ ᱢᱮᱱ ᱠᱮᱭᱟ, ᱵᱟᱭ ᱟᱸᱫᱮ ᱥᱟᱞᱮ ᱞᱮᱱᱟ᱾ ᱵᱤᱪᱠᱚᱢ ᱩᱱᱤ ᱫᱚ ᱠᱮᱴᱮᱡ ᱜᱮ ᱛᱟᱦᱮᱸᱭᱮᱱᱟ᱾ ᱟᱨ ᱚᱱᱟᱛᱮ ᱩᱱᱤ ᱫᱚ, ᱛᱟᱭᱚᱢ ᱛᱮᱵᱚᱱ ᱧᱮᱞᱮᱫ ᱠᱟᱱᱟ, ᱩᱱᱤ ᱫᱚ ᱟᱨᱦᱚᱸ ᱩᱱᱤ ᱠᱚᱲᱟ ᱜᱤᱫᱽᱨᱟᱹᱭ ᱧᱟᱢ ᱨᱩᱣᱟᱹᱲ ᱠᱮᱫᱮᱭᱟ, ᱚᱱᱟ ᱵᱚᱱ ᱧᱮᱞᱮᱫ ᱠᱟᱱᱟ᱾ ᱡᱟᱠᱚᱵᱟᱜ ᱪᱤᱴᱷᱤ ᱟᱨ ᱚᱱᱟ ᱨᱮᱭᱟᱜ ᱯᱟᱹᱦᱤᱞ ᱦᱟᱹᱴᱤᱧ ᱨᱮᱭᱟᱜ 12 ᱠᱟᱹᱞᱤ ᱨᱮ ᱢᱮᱱᱫᱟ, ᱵᱷᱟᱹᱜᱟᱱ ᱜᱮᱭᱟᱭ ᱩᱱᱤ ᱦᱚᱲ, ᱚᱱᱮ ᱚᱠᱚᱭ ᱵᱤᱰᱟᱹᱣ ᱨᱮᱭᱮ ᱥᱚᱢᱵᱷᱚᱨᱤᱭᱮᱫ ᱠᱟᱱ, ᱮᱱᱛᱮ ᱞᱮᱠ ᱠᱟᱱᱟᱭ ᱢᱮᱱᱛᱮᱭᱮ ᱥᱟᱹᱵᱩᱫ ᱞᱮᱱᱠᱷᱟᱱ, ᱩᱱᱤ ᱫᱚ ᱡᱤᱛ ᱨᱮᱭᱟᱜ ᱢᱟᱞᱟ ᱞᱮᱠᱟᱛᱮ ᱡᱤᱭᱚᱱᱮ ᱧᱟᱢᱟ᱾ ᱟᱨ ᱚᱠᱚᱭ ᱤᱥᱥᱚᱨ ᱠᱚ ᱫᱩᱞᱟᱹᱲᱤᱫᱮ ᱠᱟᱱ, ᱩᱱᱠᱩ ᱫᱚ ᱡᱤᱭᱚᱱ ᱮᱢᱟ ᱠᱚ ᱞᱟᱹᱜᱤᱫ ᱮ ᱜᱚᱜ ᱟᱠᱟᱣᱟᱫ ᱠᱚᱣᱟ᱾ ᱛᱚᱵᱮ ᱵᱤᱰᱟᱹᱣ ᱨᱮ ᱛᱤᱸᱜᱩ ᱨᱟᱦᱟᱵ ᱠᱚᱫᱚ ᱥᱚᱥᱨᱚ ᱠᱟᱛᱷᱟ ᱵᱷᱟᱹᱜᱟᱱ ᱠᱚᱭ ᱢᱮᱛᱟᱣ ᱠᱚ ᱠᱟᱱᱟ᱾ ᱱᱩᱭ ᱢᱟᱹᱭ ᱡᱤᱣ ᱟᱨ ᱜᱷᱟᱨᱚᱸᱡᱽ ᱨᱮᱱ ᱠᱚ, ᱵᱤᱥᱮᱥ ᱠᱟᱭᱛᱮ ᱢᱟᱹᱭ ᱡᱤᱣ ᱫᱚ ᱵᱤᱰᱟᱹᱣ ᱨᱮ ᱛᱤᱸᱜᱩ ᱨᱟᱦᱟᱣ ᱮᱱᱟ᱾ ᱟᱡ ᱨᱮᱱ ᱡᱟᱶᱟᱭ ᱢᱮᱛᱟ ᱫᱮᱭᱟ, "ᱪᱤᱠᱟᱹ ᱞᱟᱹᱜᱤᱫ ᱮᱢ ᱪᱟᱞᱟᱜᱼᱟ ᱱᱤᱛᱚᱜ ᱫᱚ? ᱪᱮᱫ ᱦᱩᱭᱩᱜᱼᱟ?" ᱟᱫᱚ ᱢᱮᱱ ᱠᱮᱫᱟᱭ, "ᱵᱟᱝ ᱪᱤᱠᱟᱹᱜᱼᱟ᱾" ᱦᱮᱸ? ᱟᱡ ᱨᱮᱱ ᱡᱟᱶᱟᱭ ᱫᱚ ᱢᱮᱛᱟ ᱫᱮᱭᱟ, "ᱢᱩᱞᱩᱜ ᱪᱟᱸᱫᱳ ᱦᱚᱸ ᱵᱟᱝ ᱠᱟᱱᱟ, ᱡᱤᱨᱟᱹᱜ ᱢᱟᱦᱟ ᱦᱚᱸ ᱵᱟᱝ ᱠᱟᱱᱟ, ᱪᱤᱠᱟᱹ ᱞᱟᱹᱜᱤᱫ ᱛᱮᱦᱮᱧ ᱫᱚᱢ ᱪᱟᱞᱟᱜᱼᱟ?" ᱢᱮᱱᱠᱷᱟᱱ ᱩᱱᱤ ᱢᱟᱹᱭ ᱡᱤᱣ ᱫᱚ ᱢᱮᱱ ᱠᱮᱫᱟ, "ᱵᱟᱝ ᱪᱤᱠᱟᱹᱜᱼᱟ, ᱪᱟᱞᱟᱣ ᱦᱮᱡ ᱞᱮᱱ ᱜᱤᱧ᱾" ᱦᱤᱱᱫᱤ ᱛᱮ ᱚᱞ ᱠᱟᱱᱟ, "ᱠᱟᱞᱭᱟᱱ ᱦᱳᱜᱟ᱾" ᱟᱨ ᱴᱷᱤᱠ ᱚᱱᱠᱟ ᱜᱮ ᱦᱩᱭᱱᱟ᱾ ᱫᱩᱲᱤ ᱠᱚ, ᱟᱵᱚ ᱦᱚᱸ ᱚᱱᱠᱟ ᱜᱮ ᱦᱩᱭᱩᱜ ᱡᱟᱹᱨᱩᱲ ᱠᱟᱱ ᱛᱟᱵᱚᱱᱟ᱾ ᱡᱟᱠᱚᱵ 5 ᱨᱮᱭᱟᱜ 11, ᱡᱟᱠᱚᱵ 5 ᱨᱮᱭᱟᱜ 11 ᱨᱮ ᱢᱮᱱᱫᱟ, "ᱚᱠᱚᱭ ᱥᱚᱢᱵᱷᱚᱨᱤ ᱠᱟᱛᱮ ᱠᱚ ᱥᱟᱦᱟᱣ ᱟᱠᱟᱫ, ᱩᱱᱠᱩ ᱫᱚ ᱵᱷᱟᱹᱜᱟᱱ ᱠᱚᱞᱮ ᱢᱮᱛᱟ ᱠᱚ ᱠᱟᱱᱟ᱾ ᱟᱯᱮ ᱫᱚ ᱡᱚᱵᱮ ᱥᱩᱢᱵᱽᱲᱟᱹᱣ ᱞᱮᱫ ᱨᱮᱭᱟᱜ ᱠᱟᱛᱷᱟ ᱯᱮ ᱟᱸᱡᱚᱢ ᱟᱠᱟᱫᱟ᱾ ᱯᱨᱚᱵᱷᱩ ᱤᱥᱥᱚᱨᱟᱜ ᱠᱟᱹᱢᱤ ᱨᱮᱭᱟᱜ ᱢᱩᱪᱟᱹᱫ ᱫᱚ ᱵᱷᱟᱜᱮ ᱜᱮᱭᱟ ᱢᱮᱱᱛᱮ ᱚᱱᱟ ᱦᱚᱸᱯᱮ ᱧᱮᱞ ᱟᱠᱟᱫᱟ᱾ ᱯᱨᱚᱵᱷᱩ ᱤᱥᱥᱚᱨᱟᱜ ᱫᱟᱭᱟ ᱟᱨ ᱢᱟᱭᱟ ᱨᱮᱭᱟᱜ ᱢᱩᱪᱟᱹᱫ ᱛᱮᱫ ᱫᱚ ᱵᱟᱹᱱᱩᱜᱼᱟ᱾ ᱯᱨᱚᱵᱷᱩ ᱤᱥᱥᱚᱨ ᱠᱟ ᱟᱵᱚ ᱨᱮ ᱫᱟᱭᱟᱭ ᱥᱚᱫᱚᱨᱮᱫ ᱠᱟᱱ, ᱚᱱᱟ ᱨᱮᱭᱟᱜ ᱢᱩᱪᱟᱹᱫ ᱛᱮᱫ ᱫᱚ ᱵᱟᱹᱱᱩᱜᱼᱟ᱾ ᱴᱷᱤᱠ ᱜᱮᱭᱟ, ᱯᱩᱱᱟᱜ ᱯᱩᱱᱟᱜ ᱠᱟᱛᱷᱟ, ᱢᱤᱫᱴᱮᱱ ᱵᱷᱟᱹᱜᱟᱱ ᱜᱷᱟᱨᱚᱸᱡᱽ ᱫᱚ ᱪᱮᱫ ᱞᱮᱠᱟ ᱧᱮᱞᱚᱜᱼᱟ? ᱢᱤᱫᱴᱮᱱ ᱵᱷᱟᱹᱜᱟᱱ ᱜᱷᱟᱨᱚᱸᱡᱽ ᱨᱮᱫᱚ ᱪᱮᱫ ᱠᱚ ᱦᱩᱭᱩᱜᱼᱟ? ᱟᱫᱚ ᱟᱵᱚ ᱫᱚᱵᱚᱱ ᱧᱮᱞᱮᱫ ᱠᱟᱱᱟ 8 ᱚᱫᱷᱭᱟᱭ ᱨᱮ, ᱫᱚᱥᱟᱨ ᱨᱟᱡᱟ 8 ᱚᱫᱷᱭᱟᱭ 1 ᱠᱷᱚᱱ 6 ᱠᱟᱹᱞᱤ ᱨᱮ, ᱵᱷᱟᱹᱜᱟᱱ ᱜᱷᱟᱨᱚᱸᱡᱽ ᱫᱚ ᱤᱥᱥᱚᱨᱮ ᱨᱚᱯᱷᱟ ᱨᱩᱣᱟᱹᱲᱟ, ᱥᱮᱵᱚᱱ ᱢᱮᱱᱟ ᱵᱮᱨᱮᱫ ᱨᱩᱣᱟᱹᱲᱟ, ᱥᱮᱵᱚᱱ ᱢᱮᱱᱟ ᱨᱚᱦᱚᱭ ᱨᱩᱣᱟᱹᱲᱟ, ᱦᱮᱸ? ᱡᱟᱦᱟᱱᱟᱜ ᱜᱮᱵᱚᱱ ᱢᱮᱱ ᱫᱟᱲᱮᱭᱟᱜᱼᱟ᱾ ᱦᱤᱱᱫᱤ ᱛᱮᱵᱚᱱ ᱢᱮᱱ ᱞᱮᱠᱷᱟᱱ, आशीषित परिवार को परमेश्वर पुनः स्थापित करता है। ᱛᱚᱵᱮ ᱪᱮᱫ ᱦᱩᱭᱱᱟ? ᱱᱚᱰᱮ ᱫᱚᱵᱚᱱ ᱧᱮᱞᱮᱫ ᱠᱟᱱᱟ, ᱟᱠᱟᱞ ᱦᱮᱡ ᱮᱱᱟ ᱚᱱᱟ ᱫᱤᱥᱚᱢ ᱨᱮ᱾ ᱟᱨ ᱩᱱᱤ ᱮᱞᱤᱥᱟ ᱫᱚ ᱱᱩᱭ ᱢᱟᱭ ᱡᱤᱣᱮ ᱥᱚᱞᱦᱟᱣ ᱟᱫᱮᱭᱟ, ᱡᱟᱦᱟᱸ ᱥᱮᱫ ᱜᱮ ᱪᱟᱞᱟᱜ ᱮᱢ ᱢᱮᱱ, ᱟᱨ ᱯᱩᱨᱟᱹ ᱜᱷᱟᱨᱚᱸᱡᱽ ᱨᱮᱱ ᱟᱯᱮ ᱫᱚ ᱪᱟᱞᱟᱣ ᱠᱟᱛᱮ ᱛᱟᱦᱮᱱ ᱯᱮ, ᱪᱮᱫᱟᱜ ᱡᱮ 7 ᱵᱚᱪᱷᱚᱨ ᱱᱚᱣᱟ ᱫᱤᱥᱚᱢ ᱨᱮ ᱟᱠᱟᱞ ᱦᱤᱡᱩᱜᱼᱟ᱾ ᱟᱨ ᱩᱱᱤ ᱢᱟᱭ ᱡᱤᱣᱤ ᱫᱚ ᱮᱞᱤᱥᱟᱣᱟᱜ ᱥᱚᱞᱦᱟ ᱟᱸᱡᱚᱢ ᱠᱟᱛᱮ ᱪᱟᱞᱟᱣ ᱮᱱᱟ᱾ ᱟᱨ ᱤᱥᱥᱚᱨ ᱵᱟᱵᱟ ᱫᱚ ᱩᱱᱠᱩ ᱚᱸᱰᱮᱭ ᱡᱚᱜᱟᱲ ᱠᱮᱫ ᱠᱚᱣᱟ᱾ ᱴᱷᱤᱠ ᱤᱥᱥᱚᱨ ᱥᱮᱵᱚᱱ ᱢᱮᱱᱟ ᱢᱤᱫᱴᱮᱱ ᱵᱷᱟᱹᱜᱟᱱ ᱜᱷᱟᱨᱚᱸᱡᱽ ᱚᱠᱟᱴᱟᱜ ᱠᱟᱱ, ᱚᱱᱟ ᱜᱷᱟᱨᱚᱸᱡᱽ ᱫᱚ ᱤᱥᱥᱚᱨ ᱵᱟᱵᱟᱭ ᱧᱮᱞ ᱛᱚᱫᱟᱨᱚᱛᱟ᱾ ᱡᱟᱦᱟᱸ ᱨᱮᱜᱮ ᱵᱚᱱ ᱛᱟᱦᱮᱱ, ᱚᱸᱰᱮ ᱜᱮ ᱩᱱᱤ ᱫᱚᱭ ᱡᱚᱜᱟᱲ ᱵᱚᱱᱟ᱾ ᱥᱮᱨᱮᱧ ᱵᱷᱚᱡᱚᱱ ᱚᱱᱟ ᱨᱮᱭᱟᱜ 33 ᱨᱮᱭᱟᱜ 18 ᱟᱨ 19 ᱨᱮᱫᱚ ᱢᱮᱱᱫᱟ, ᱢᱮᱱᱠᱷᱟᱱ ᱯᱨᱚᱵᱷᱩ ᱤᱥᱥᱚᱨ ᱨᱮ ᱚᱠᱚᱭᱟᱜ ᱵᱚᱛᱚᱨ ᱢᱮᱱᱟᱜ ᱟᱨ ᱩᱱᱤᱭᱟᱜ ᱫᱩᱞᱟᱹᱲ ᱨᱮ ᱚᱠᱚᱭ ᱟᱸᱥ ᱠᱚ ᱫᱚᱦᱚᱭᱮᱫ, ᱩᱱᱠᱩ ᱪᱮᱛᱟᱱ ᱨᱮ ᱩᱱᱤᱭᱟᱜ ᱫᱟᱭᱟ ᱫᱚ ᱛᱟᱦᱮᱱ ᱠᱟᱱᱟ, ᱡᱮᱢᱚᱱ ᱢᱚᱨᱚᱱ ᱠᱷᱚᱱ ᱩᱱᱠᱩᱣᱟᱜ ᱡᱤᱣᱤ ᱨᱩᱠᱷᱤᱭᱟᱹᱜ ᱛᱟᱠᱚ ᱟᱨ ᱟᱠᱟᱞ ᱨᱮ ᱡᱤᱣᱮᱫ ᱮ ᱫᱚᱦᱚ ᱫᱟᱲᱮᱭᱟᱠᱚ᱾ ᱱᱩᱭ ᱢᱟᱭ ᱡᱤᱣᱤ ᱤᱥᱥᱚᱨ ᱵᱚᱛᱚᱨᱟᱭ ᱛᱟᱦᱮᱸ ᱠᱟᱱᱟ, ᱩᱱᱤ ᱫᱩᱞᱟᱹᱲᱤᱡ ᱠᱚ ᱛᱟᱦᱮᱸ ᱠᱟᱱᱟ ᱱᱚᱣᱟ ᱜᱷᱟᱨᱚᱸᱡᱽ ᱨᱮᱱ᱾ ᱚᱱᱟ ᱤᱭᱟᱹᱛᱮ ᱟᱠᱟᱞ ᱨᱮᱦᱚᱸ ᱤᱥᱥᱚᱨ ᱵᱟᱵᱟ ᱫᱚ ᱩᱱᱠᱩᱭ ᱨᱩᱠᱷᱤᱭᱟᱹ ᱠᱮᱫ ᱠᱚᱣᱟ, ᱩᱱᱠᱩᱭ ᱩᱯᱟᱹᱭᱟᱫ ᱠᱚᱣᱟ, ᱮᱴᱟᱜ ᱫᱤᱥᱚᱢ ᱨᱮ ᱩᱱᱠᱩ ᱫᱚ ᱡᱤᱣᱮᱫ ᱠᱚ ᱛᱟᱦᱮᱸᱭᱮᱱᱟ᱾ 7 ᱵᱚᱪᱷᱚᱨ ᱯᱟᱨᱚᱢᱱᱟ, 7 ᱵᱚᱪᱷᱚᱨ ᱛᱟᱭᱚᱢ ᱩᱱᱤ ᱫᱚ ᱨᱩᱣᱟᱹᱲ ᱦᱮᱡ ᱮᱱᱟ ᱟᱨ ᱩᱱᱤ ᱨᱟᱡᱽ ᱴᱷᱮᱱ ᱟᱭᱟᱜ ᱡᱩᱢᱤ ᱵᱟᱵᱚᱫ ᱛᱮ ᱫᱚᱦᱟᱭᱮᱱᱟ᱾ ᱩᱱ ᱚᱠᱛᱮ ᱨᱮ ᱩᱱᱤ ᱨᱟᱡᱽ ᱫᱚ ᱜᱮᱦᱡᱤ ᱥᱩᱞᱩᱡ ᱮ ᱜᱟᱞᱢᱟᱨᱟᱜ ᱠᱟᱱ ᱛᱟᱦᱮᱸᱜᱼᱟ᱾ ᱟᱨ ᱩᱱᱤ ᱨᱟᱡᱽ ᱫᱚ ᱟᱸᱡᱚᱢ ᱥᱟᱱᱟᱭᱮᱫᱮ ᱠᱟᱱ ᱛᱟᱦᱮᱸᱜᱼᱟ, ᱮᱞᱤᱥᱟ ᱠᱚ ᱚᱠᱟ ᱞᱟᱹᱴᱩ ᱞᱟᱹᱴᱩᱭ ᱠᱟᱹᱢᱤ ᱟᱠᱟᱫ, ᱢᱟ ᱤᱧ ᱞᱟᱹᱭᱟᱹᱧ ᱢᱮ᱾ ᱟᱨ ᱜᱮᱦᱚᱥᱤ ᱫᱚ ᱚᱱᱟᱭ ᱞᱟᱹᱭᱟᱭ ᱠᱟᱱ ᱛᱟᱦᱮᱸᱜᱼᱟ᱾ ᱩᱱ ᱚᱠᱛᱮ ᱜᱮ ᱱᱩᱭ ᱢᱟᱭ ᱡᱤᱣᱤ ᱫᱚ ᱟᱡ ᱨᱮᱱ ᱩᱱᱤ ᱠᱚᱲᱟ ᱥᱟᱶ ᱛᱮᱜᱮ, ᱜᱤᱫᱽᱨᱟᱹ ᱥᱟᱶ ᱛᱮᱜᱮ ᱚᱸᱰᱮᱭ ᱥᱮᱴᱮᱨᱱᱟ᱾ ᱠᱷᱟᱱ ᱜᱮᱦᱮᱡᱤ ᱫᱚ ᱚᱱᱟ ᱠᱟᱛᱷᱟ ᱜᱮ ᱞᱟᱹᱞᱟᱹᱭ ᱠᱟᱱ ᱛᱟᱦᱮᱸᱜᱼᱟ ᱡᱮ ᱢᱤᱫᱴᱮᱱ ᱜᱚᱡ ᱦᱚᱲᱮ ᱡᱤᱣᱮᱫ ᱠᱮᱫᱮᱭᱟ ᱢᱮᱱᱛᱮ ᱮᱞᱤᱥᱟ ᱫᱚ᱾ ᱩᱱ ᱨᱮᱜᱮ ᱥᱮᱴᱮᱨᱮᱱ ᱠᱷᱟᱱ ᱜᱮᱦᱟᱡᱤ ᱫᱚᱭ ᱢᱮᱱ ᱠᱮᱫᱟ, "ᱮ ᱨᱟᱡᱽ, ᱱᱩᱭ ᱢᱟᱭ ᱡᱤᱣ ᱠᱟᱱ ᱜᱮᱭᱟᱭ, ᱱᱩᱭ ᱫᱚ ᱩᱱᱤ ᱢᱟᱭ ᱡᱤᱣ ᱠᱟᱱ ᱜᱮᱭᱟᱭ, ᱟᱨ ᱱᱩᱭ ᱜᱤᱫᱽᱨᱟᱹ ᱦᱚᱸ ᱩᱱᱤ ᱜᱤᱫᱽᱨᱟᱹ ᱠᱟᱱ ᱜᱮᱭᱟ, ᱚᱠᱚᱭ ᱫᱚ ᱮᱞᱤᱥᱟᱭ ᱡᱤᱣᱮᱫ ᱞᱮᱫᱮ᱾" ᱫᱩᱲᱤ ᱠᱚ, ᱤᱱᱟᱹ ᱛᱟᱭᱚᱢ ᱨᱟᱡᱽ ᱫᱚ ᱩᱱᱤᱭ ᱠᱩᱞᱤ ᱠᱮᱫᱮᱭᱟ, ᱟᱨ ᱩᱱᱤ ᱢᱟᱭ ᱡᱤᱣ ᱫᱚ ᱡᱚᱛᱚ ᱚᱱᱟᱭ ᱞᱟᱹᱭ ᱠᱮᱫᱟ᱾ ᱠᱷᱟᱱ ᱩᱱᱤ ᱨᱟᱡᱽ ᱫᱚ ᱟᱡ ᱨᱮᱱ ᱦᱟᱹᱠᱤᱢᱮ ᱢᱮᱛᱟᱣᱟᱫᱮᱭᱟ, "ᱱᱩᱭᱟᱜ ᱡᱚᱛᱚ ᱮᱢ ᱨᱩᱣᱟᱹᱲ ᱠᱟᱛᱟᱭ ᱯᱮ᱾ ᱱᱩᱭ ᱚᱠᱟ ᱦᱤᱞᱳᱜ ᱠᱷᱚᱱ ᱮ ᱵᱟᱹᱜᱤᱭᱟᱫ ᱛᱟᱦᱮᱸᱜᱼᱟ ᱱᱚᱣᱟ ᱫᱤᱥᱚᱢ, ᱟᱨ ᱩᱱᱤᱭᱟᱜ ᱩᱱ ᱠᱷᱚᱱ ᱛᱤᱱᱟᱹᱜ ᱩᱱᱤᱭᱟᱜ ᱠᱷᱮᱛ ᱵᱟᱲᱜᱮ ᱨᱮ ᱡᱟ ᱦᱩᱭ ᱠᱟᱱ, ᱚᱱᱟ ᱡᱚᱛᱚ ᱮᱢ ᱨᱩᱣᱟᱹᱲ ᱠᱟᱛᱟᱭ ᱯᱮ᱾" ᱫᱩᱲᱤ ᱠᱚ, ᱤᱥᱥᱚᱨ ᱵᱟᱵᱟ ᱫᱚ ᱟᱡ ᱨᱮᱱ ᱦᱚᱲ ᱠᱚ ᱚᱠᱟ ᱠᱚ, ᱩᱱᱠᱩᱭ ᱪᱤᱠᱟ ᱠᱚᱣᱟ? ᱨᱚᱯᱷᱟ ᱨᱩᱣᱟᱹᱲ ᱠᱚᱣᱟ, ᱨᱚᱦᱚᱭ ᱨᱩᱣᱟᱹᱲ ᱠᱚᱣᱟ, ᱥᱮᱵᱚᱱ ᱢᱮᱱᱟ ᱵᱮᱨᱮᱞ ᱨᱩᱣᱟᱹᱲ ᱠᱚᱣᱟ, ᱥᱮᱵᱚᱱ ᱢᱮᱱᱟ ᱯᱩᱱᱚ ᱥᱛᱷᱟᱯᱤᱛ ᱠᱟᱨᱛᱟ ᱦᱮ᱾ ᱱᱩᱭ ᱢᱟᱭ ᱡᱤᱣ ᱫᱚ ᱚᱱᱟᱨᱮ ᱟᱨᱦᱚᱸ ᱩᱱᱤ ᱫᱚᱭ ᱪᱤᱠᱟᱭᱮᱱᱟ? ᱟᱭᱟᱜ ᱡᱩᱢᱤ ᱡᱟᱭᱜᱟ ᱨᱮᱱ ᱢᱟᱹᱞᱤᱠ ᱩᱱᱤ ᱫᱚᱭ ᱦᱩᱭᱱᱟ᱾ ᱦᱮᱸ, ᱚᱱᱟᱭ ᱧᱟᱢ ᱨᱩᱣᱟᱹᱲ ᱠᱮᱫᱟ᱾ ᱤᱥᱚᱨᱟᱜ ᱠᱟᱛᱷᱟ ᱨᱮᱦᱚᱸ ᱚᱱᱠᱟ ᱜᱮ ᱜᱚᱜ ᱟᱜ ᱢᱮᱱᱟᱜᱼᱟ᱾ ᱡᱩᱫᱤ ᱟᱵᱚ ᱫᱚ ᱡᱚᱣᱮᱞ ᱱᱟᱵᱤᱭᱟᱜ ᱯᱩᱛᱷᱤ ᱟᱨ 2 ᱚᱫᱷᱭᱟᱭ 25 ᱟᱨ 26 ᱠᱟᱹᱞᱤ ᱵᱚᱱ ᱯᱟᱲᱦᱟᱣ ᱞᱮᱠᱷᱟᱱ ᱮ ᱢᱮᱱᱫᱟ, ᱯᱨᱚᱵᱷᱩ ᱤᱥᱚᱨ ᱨᱮ ᱢᱮᱱᱮᱫ ᱠᱟᱱᱟ, ᱤᱧ ᱨᱮᱱ ᱢᱟᱨᱟᱝ ᱞᱟᱹᱲᱦᱟᱹᱭ ᱯᱷᱟᱹᱫ ᱠᱚ, ᱚᱠᱚᱭ ᱫᱚ ᱟᱯᱮ ᱴᱷᱮᱱᱤᱧ ᱠᱩᱞ ᱞᱮᱫ ᱠᱚ, ᱢᱮᱛᱟᱜ ᱢᱮ ᱡᱷᱟᱸᱠᱮ ᱡᱷᱟᱸᱠ ᱯᱩᱦᱩ ᱠᱚ, ᱡᱟᱡᱟᱞ ᱛᱮ ᱡᱚᱡᱚᱢ ᱯᱩᱦᱩ ᱠᱚ, ᱫᱚᱫᱚᱱ ᱠᱟᱱ ᱯᱩᱦᱩ ᱠᱚ, ᱟᱨ ᱨᱮᱦᱮᱫ ᱡᱚᱡᱚᱢ ᱯᱩᱦᱩ ᱠᱚ, ᱟᱨ ᱡᱚᱢ ᱴᱷᱩᱴᱠᱩᱴ ᱯᱩᱦᱩ ᱠᱚ ᱛᱤᱱᱟᱹᱜ ᱵᱚᱪᱷᱚᱨ ᱦᱟᱹᱵᱤᱡ ᱟᱯᱮᱭᱟᱜ ᱯᱷᱚᱥᱚᱞ ᱠᱚ ᱡᱚᱢ ᱟᱠᱟᱫ, ᱚᱱᱟ ᱫᱚᱧ ᱥᱚᱫ ᱠᱟᱛᱟ ᱯᱮᱭᱟ᱾ ᱟᱨ ᱟᱯᱮ ᱫᱚ ᱞᱟᱡ ᱵᱤᱜ ᱯᱮ ᱡᱚᱢᱟ ᱟᱨ ᱯᱮ ᱛᱤᱨᱯᱤᱛᱚᱜᱼᱟ, ᱟᱨ ᱟᱯᱮ ᱨᱮᱱ ᱯᱨᱚᱵᱷᱩ ᱤᱥᱚᱨ ᱯᱮ ᱥᱟᱨᱦᱟᱣᱮᱭᱟ, ᱚᱱᱮ ᱩᱱᱤ ᱟᱯᱮ ᱞᱟᱹᱜᱤᱫ ᱦᱟᱦᱟᱲᱟ ᱠᱟᱹᱢᱤ ᱠᱚᱭ ᱠᱟᱹᱢᱤ ᱟᱠᱟᱫ, ᱟᱨ ᱤᱧ ᱨᱮᱱ ᱦᱚᱲ ᱫᱚ ᱟᱨ ᱛᱤᱥ ᱦᱚᱸ ᱵᱟᱠᱚ ᱞᱟᱡᱟᱣ ᱚᱪᱚᱜᱼᱟ᱾ ᱱᱚᱣᱟ ᱫᱚ ᱤᱥᱨᱟᱭᱮᱞᱤ ᱦᱚᱲ ᱠᱚ ᱵᱟᱵᱚᱫ ᱛᱮ ᱤᱥᱚᱨ ᱵᱟᱵᱟᱭ ᱢᱮᱱᱮᱫ ᱠᱟᱱᱟ᱾ ᱩᱱᱠᱩ ᱠᱚ ᱠᱟᱹᱭᱮᱫ ᱠᱟᱱ ᱛᱟᱦᱮᱸᱜᱼᱟ, ᱟᱨ ᱥᱟᱹᱡᱟᱹᱭ ᱨᱩᱯ ᱨᱮ ᱩᱱᱠᱩ ᱫᱚ ᱯᱩᱦᱩ ᱠᱚ ᱦᱚᱸᱭ ᱠᱩᱞᱮᱫ ᱠᱚ ᱛᱟᱦᱮᱸᱜᱼᱟ, ᱟᱨ ᱡᱚᱛᱚ ᱡᱤᱱᱤᱥ ᱠᱚ ᱡᱚᱢ ᱩᱡᱟᱹᱲᱮᱫ ᱛᱟᱠᱚ ᱛᱟᱦᱮᱸᱜᱼᱟ᱾ ᱢᱮᱱᱠᱷᱟᱱ ᱛᱤᱨᱮᱠᱚ ᱠᱟᱥᱛᱟᱵ ᱠᱟᱱ ᱛᱟᱦᱮᱸᱜ, ᱩᱱᱤ ᱴᱷᱮᱱ ᱠᱚ ᱦᱤᱡᱩᱜ ᱠᱟᱱ ᱛᱟᱦᱮᱸᱜᱼᱟ, ᱟᱨ ᱩᱱᱠᱩ ᱞᱟᱹᱜᱤᱫ ᱤᱥᱥᱚᱨ ᱫᱚᱭ ᱫᱟᱭᱟᱜ ᱠᱟᱱ ᱛᱟᱦᱮᱸᱜᱼᱟ ᱟᱨ ᱟᱭᱟᱜ ᱜᱚᱜᱼᱟᱜ ᱮᱢᱟ ᱠᱚ ᱠᱟᱱ ᱛᱟᱦᱮᱸᱜᱼᱟ᱾ ᱱᱚᱰᱮ ᱫᱚ ᱢᱮᱱᱮᱫ ᱠᱟᱱᱟ, ᱩᱱᱠᱩ ᱯᱩᱦᱩ ᱠᱚ ᱛᱤᱱᱟᱹᱜ ᱯᱷᱚᱥᱚᱞ ᱠᱚ ᱡᱚᱢ ᱟᱠᱟᱫ ᱛᱟᱯᱮ, ᱚᱱᱟᱧ ᱥᱚᱫ ᱠᱟᱛᱟ ᱯᱮᱭᱟ᱾ ᱫᱩᱲᱤ ᱠᱚ, ᱛᱤᱱᱨᱮ ᱟᱵᱚᱣᱟᱜ ᱡᱤᱭᱚᱱ ᱨᱮ ᱱᱚᱝᱠᱟᱱᱟᱜ ᱠᱚ ᱦᱤᱡᱩᱜᱼᱟ ᱟᱨ ᱟᱵᱚᱣᱟᱜ ᱱᱩᱠᱥᱟᱱ ᱦᱩᱭᱩᱜ ᱛᱟᱵᱚᱱᱟ, ᱟᱵᱚ ᱪᱟᱵᱟᱜ ᱛᱟᱵᱚᱱᱟ, ᱤᱥᱥᱚᱨᱮ ᱢᱮᱱᱫᱟ, ᱚᱱᱟ ᱠᱚ ᱟᱯᱮᱧ ᱨᱩᱣᱟᱹᱲ ᱠᱟᱛᱟ ᱯᱮᱭᱟ᱾ ᱡᱚᱵᱟᱜ ᱡᱤᱭᱚᱱ ᱨᱮᱵᱚᱱ ᱧᱮᱞᱮᱫ ᱠᱟᱱᱟ, ᱚᱠᱚᱭ ᱫᱚ ᱤᱥᱥᱚᱨ ᱵᱚᱛᱚᱨᱟᱭ ᱦᱚᱲᱮ ᱛᱟᱦᱮᱸ ᱠᱟᱱ, ᱟᱨ ᱩᱱᱤᱭᱟᱜ ᱡᱤᱭᱚᱱ ᱨᱮ ᱢᱤᱫ ᱠᱮ ᱢᱤᱫ, ᱢᱤᱫ ᱛᱟᱭᱚᱢ ᱫᱚᱥᱟᱨᱟᱜ, ᱫᱚᱥᱟᱨᱟᱜ ᱛᱟᱭᱚᱢ ᱛᱮᱥᱟᱨᱟᱜ, ᱟᱭᱢᱟ ᱵᱤᱯᱚᱛᱛᱤ ᱦᱮᱡ ᱮᱱᱟ᱾ ᱟᱨ ᱟᱡ ᱦᱚᱸᱭ ᱨᱩᱜᱤᱭᱮᱱᱟ, ᱠᱟᱨᱚᱱᱮᱱᱟ᱾ ᱩᱱᱤ ᱨᱮᱱ ᱚᱲᱟᱜ ᱦᱚᱲᱮ ᱢᱮᱛᱟᱣ ᱫᱮᱭᱟ, "ᱜᱩᱡᱩᱜ ᱢᱮ, ᱛᱤᱱᱟᱹᱜ ᱫᱤᱱ ᱤᱥᱥᱚᱨ ᱵᱟᱵᱟᱢ ᱥᱟᱨᱦᱟᱣᱮᱭᱟ, ᱛᱤᱱᱟᱹᱜ ᱫᱤᱱ ᱫᱷᱚᱨᱚᱢᱮᱢ ᱛᱟᱦᱮᱱᱟ?" ᱢᱮᱱᱠᱷᱟᱱ ᱮᱱᱦᱚᱸ ᱩᱱᱤ ᱡᱚᱵ ᱫᱚ ᱫᱷᱚᱨᱚᱢ ᱡᱤᱭᱚᱱ ᱵᱟᱭ ᱵᱟᱹᱜᱤᱭᱮᱫᱟ, ᱤᱥᱥᱚᱨᱮ ᱯᱟᱹᱛᱭᱟᱹᱵ ᱫᱚ ᱵᱟᱭ ᱵᱟᱹᱜᱤ ᱞᱮᱫᱟ᱾ ᱵᱤᱪᱠᱚᱢ ᱩᱱᱤ ᱫᱚ ᱚᱱᱟ ᱚᱠᱛᱮ ᱨᱮᱦᱚᱸ ᱤᱥᱥᱚᱨ ᱵᱟᱵᱟᱭ ᱥᱟᱨᱦᱟᱣᱫᱮ ᱠᱟᱱ ᱛᱟᱦᱮᱸᱜᱼᱟ᱾ ᱚᱱᱟ ᱚᱠᱛᱮ ᱨᱮᱦᱚᱸ ᱩᱱᱤ ᱫᱚ ᱤᱥᱥᱚᱨᱮ ᱵᱷᱚᱨᱥᱟ ᱛᱟᱦᱮᱸ ᱠᱟᱱ ᱛᱟᱭ ᱜᱮᱭᱟ᱾ ᱟᱨ ᱛᱟᱭᱚᱢ ᱛᱮ ᱠᱟᱹᱦᱱᱤ ᱫᱚ ᱢᱮᱱᱮᱫ ᱠᱟᱱᱟ, ᱛᱤᱱᱨᱮ ᱡᱚᱛᱚᱣᱟᱜ ᱦᱩᱭᱱᱟ, ᱛᱚᱵᱮ ᱠᱷᱟᱱ ᱤᱱᱟᱹ ᱛᱟᱭᱚᱢ ᱤᱥᱥᱚᱨ ᱵᱟᱵᱟ ᱫᱚ ᱡᱚᱵ ᱟᱨᱦᱚᱸ ᱵᱷᱚᱨᱮ ᱮᱢᱟᱣᱫᱮᱭᱟ᱾ ᱡᱩᱫᱤ ᱟᱵᱚ ᱫᱚ ᱡᱚᱵᱟᱜ ᱯᱩᱛᱷᱤ 42 ᱦᱟᱹᱴᱤᱧ ᱨᱮᱭᱟᱜ 10 ᱠᱟᱹᱞᱤ, 42 ᱨᱮᱭᱟᱜ 10 ᱨᱮᱵᱚᱱ ᱯᱟᱲᱦᱟᱣ ᱞᱮᱠᱷᱟᱱ ᱢᱮᱱᱫᱟ, ᱡᱚᱵ ᱫᱚ ᱟᱡ ᱨᱮᱱ ᱜᱟᱛᱮ ᱠᱚ ᱞᱟᱹᱜᱤᱫ ᱮ ᱠᱚᱭ ᱠᱮᱫ ᱠᱷᱟᱱ, ᱯᱨᱚᱵᱷᱩ ᱤᱥᱥᱚᱨ ᱫᱚ ᱡᱚᱵᱟᱜ ᱫᱷᱚᱱ ᱫᱩᱨᱤᱵᱮ ᱨᱩᱣᱟᱹᱲ ᱠᱟᱜ ᱛᱟᱭᱟ ᱟᱨ ᱞᱟᱦᱟ ᱛᱮᱭᱟᱜ ᱠᱷᱚᱱ ᱵᱟᱨ ᱫᱚᱵᱲᱟᱭ ᱮᱢᱟᱫᱮᱭᱟ᱾ ᱧᱮᱞ ᱢᱮ, ᱤᱥᱥᱚᱨ ᱵᱟᱵᱟ ᱫᱚ ᱟᱡ ᱨᱮᱱ ᱜᱩᱛᱤ ᱡᱚᱵ ᱮ ᱵᱷᱚᱨ ᱟᱫᱮᱭᱟ᱾ ᱩᱱᱤ ᱤᱥᱥᱚᱨ ᱨᱮᱱ ᱜᱩᱛᱤ ᱫᱚ ᱩᱱᱤ ᱢᱟᱭ ᱡᱤᱣ ᱟᱭᱟᱜ ᱡᱚᱢᱤ ᱡᱟᱭᱜᱟ ᱟᱨ ᱡᱚᱛᱚᱣᱟᱜ ᱮ ᱮᱢ ᱨᱩᱣᱟᱹᱲ ᱟᱫᱮᱭᱟ᱾ ᱫᱩᱲᱤ ᱠᱚ, ᱛᱤᱱᱨᱮ ᱤᱥᱥᱚᱨ ᱨᱮ ᱯᱟᱹᱛᱭᱟᱹᱨ ᱵᱚᱱ ᱛᱟᱦᱮᱱᱟ, ᱥᱟᱱᱟᱢ ᱚᱠᱛᱮ ᱨᱮ ᱯᱟᱹᱛᱭᱟᱹᱨ ᱵᱚᱱ ᱛᱟᱦᱮᱱᱟ, ᱚᱠᱟ ᱠᱚ ᱡᱤᱱᱤᱥ ᱟᱵᱚ ᱛᱟᱠ ᱛᱟᱠ ᱨᱮᱵᱚᱱ ᱟᱫ ᱮᱫ ᱠᱟᱱᱟ, ᱢᱩᱥᱠᱤᱞᱟᱜ ᱠᱚ ᱦᱤᱡᱩᱜ ᱚᱠᱛᱮ ᱨᱮ ᱤᱥᱥᱚᱨ ᱵᱟᱵᱟ ᱫᱚ ᱚᱱᱟ ᱠᱚ ᱡᱚᱛᱚᱭ ᱮᱢ ᱨᱩᱣᱟᱹᱲ ᱠᱟᱛᱟ ᱵᱚᱱᱟ᱾ ᱟᱫᱚ ᱚᱱᱟᱛᱮ ᱟᱵᱚ ᱫᱚ ᱪᱮᱫ ᱪᱤᱠᱟᱹᱭ ᱡᱟᱹᱨᱩᱲ ᱠᱟᱱ ᱛᱟᱵᱚᱱᱟ? ᱤᱥᱥᱚᱨᱮ ᱵᱷᱚᱨᱥᱟ ᱠᱟᱭ ᱛᱟᱦᱮᱱ ᱡᱟᱹᱨᱩᱲ ᱠᱟᱱ ᱛᱟᱵᱚᱱᱟ, ᱡᱮᱢᱚᱱ ᱟᱵᱚᱣᱟᱜ ᱜᱷᱟᱨᱚᱸᱡᱽ ᱠᱚ ᱵᱷᱟᱹᱜᱟᱱ ᱜᱷᱟᱨᱚᱸᱡᱽ ᱦᱩᱭᱩᱜ, ᱟᱵᱚ ᱵᱷᱟᱹᱜᱟᱱ ᱠᱚᱵᱚᱱ ᱦᱩᱭᱩᱜ᱾ ᱟᱵᱚ ᱵᱚᱱ ᱧᱮᱞ ᱠᱮᱫᱟ, ᱢᱤᱫᱴᱮᱱ ᱵᱷᱟᱹᱜᱟᱱ ᱜᱷᱟᱨᱚᱸᱡᱽ ᱫᱚ ᱡᱟᱣᱜᱮ ᱤᱥᱥᱚᱨ ᱠᱚ ᱢᱟᱱᱚᱛᱮᱭᱟ᱾ ᱢᱤᱫᱴᱮᱱ ᱵᱷᱟᱹᱜᱟᱱ ᱜᱷᱟᱨᱚᱸᱡᱽ ᱨᱮᱫᱚ ᱡᱟᱣᱜᱮ ᱤᱥᱥᱚᱨᱟᱜ ᱫᱟᱭᱟ ᱠᱚ ᱧᱟᱢᱟ᱾ ᱢᱤᱫᱴᱮᱱ ᱵᱷᱟᱹᱜᱟᱱ ᱜᱷᱟᱨᱚᱸᱡᱽ ᱫᱚ ᱵᱷᱤᱰᱟᱹᱣ ᱨᱮ ᱛᱤᱸᱜᱩ ᱜᱮ ᱠᱮᱴᱮᱡ ᱠᱟᱭ ᱠᱚ ᱛᱟᱦᱮᱱᱟ, ᱴᱟᱨᱦᱟᱣ ᱠᱟᱭ ᱠᱚ ᱛᱟᱦᱮᱱᱟ᱾ ᱟᱨ ᱢᱤᱫᱴᱮᱱ ᱵᱷᱟᱹᱜᱟᱱ ᱜᱷᱟᱨᱚᱸᱡᱽ ᱫᱚ ᱤᱥᱥᱚᱨ ᱵᱟᱵᱟ ᱟᱨᱦᱚᱸᱭ ᱨᱚᱯᱷᱟ ᱨᱩᱣᱟᱹᱲᱟ, ᱨᱚᱦᱚᱭ ᱨᱩᱣᱟᱹᱲᱟ, ᱚᱱᱟ ᱫᱚ ᱯᱩᱱᱚ ᱥᱛᱷᱟᱯᱤᱛᱟᱭ ᱩᱱᱤ ᱫᱚ᱾ ᱫᱩᱲᱤ ᱠᱚ, ᱛᱮᱦᱮᱧ ᱟᱵᱚᱣᱟᱜ ᱜᱷᱟᱨᱚᱸᱡᱽ ᱪᱮᱫ ᱫᱚᱥᱟ ᱨᱮ ᱢᱮᱱᱟᱜ ᱛᱟᱵᱚᱱᱟ? ᱪᱮᱫ ᱟᱵᱚᱣᱟᱜ ᱜᱷᱟᱨᱚᱸᱡᱽ ᱫᱚ ᱢᱤᱫᱴᱮᱱ ᱵᱷᱟᱹᱜᱟᱱ ᱜᱷᱟᱨᱚᱸᱡᱽ ᱞᱮᱠᱟ ᱧᱮᱞᱚᱜ ᱠᱟᱱ ᱛᱟᱵᱚᱱᱟ ᱥᱮ ᱵᱟᱝ? ᱪᱮᱫ ᱤᱥᱚᱨ ᱵᱚᱱ ᱢᱟᱱᱚᱛ ᱤᱫᱤ ᱠᱟᱱ ᱜᱮᱭᱟ? ᱪᱮᱫ ᱩᱱᱤᱭᱟᱜ ᱫᱟᱭᱟ ᱟᱵᱚᱣᱟᱜ ᱡᱤᱭᱚᱱ ᱨᱮᱵᱚᱱ ᱧᱟᱢᱮᱫ ᱠᱟᱱ ᱜᱮᱭᱟ? ᱵᱤᱰᱟᱹᱣ ᱠᱚ ᱦᱤᱡᱩᱜ ᱠᱟᱱᱟ, ᱪᱮᱫ ᱟᱵᱚ ᱫᱚ ᱴᱟᱨᱦᱟᱣ ᱜᱮᱵᱚᱱ ᱛᱟᱦᱮᱱ ᱠᱟᱱᱟ? ᱪᱮᱫ ᱤᱥᱚᱨ ᱵᱟ ᱟᱨᱦᱚᱸᱭ ᱨᱚᱯᱷᱟ ᱨᱩᱣᱟᱹᱲᱮᱫ ᱵᱚᱱ ᱜᱮᱭᱟ ᱥᱮ ᱵᱟᱝ? ᱫᱮᱞᱟ ᱵᱚᱱ ᱠᱚᱭ ᱡᱮᱢᱚᱱ ᱤᱥᱚᱨ ᱵᱟᱵᱟ ᱟᱵᱚᱣᱟᱜ ᱜᱷᱟᱨᱚᱸᱡᱽ ᱦᱚᱸ ᱵᱟᱜᱟᱱ ᱜᱷᱟᱨᱚᱸᱡᱽ ᱦᱩᱭ ᱦᱚᱪᱚᱭ ᱛᱟᱵᱚᱱ᱾ ᱟᱵᱚ ᱦᱚᱸ ᱵᱚᱱ ᱠᱩᱨᱩᱢᱩᱴᱩᱭ ᱡᱮᱢᱚᱱ ᱟᱵᱚᱣᱟᱜ ᱜᱷᱟᱨᱚᱸᱡᱽ ᱫᱚ ᱢᱤᱫᱴᱮᱱ ᱵᱟᱜᱟᱱ ᱜᱷᱟᱨᱚᱸᱡᱽ ᱦᱩᱭᱩᱜ ᱛᱟᱵᱚᱱ᱾ ᱟᱯᱮ ᱡᱚᱛᱚ ᱠᱚ ᱤᱥᱚᱨ ᱵᱟᱭ ᱯᱷᱚᱨ ᱯᱮ ᱢᱟ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱ ᱡᱤᱣᱤᱫ ᱤᱥᱚᱨ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ᱾ ᱛᱮᱦᱮᱧ ᱟᱢ ᱫᱚ ᱟᱢᱟᱜ ᱠᱟᱛᱷᱟ ᱠᱷᱚᱱ ᱜᱟᱞᱢᱟᱨᱟᱣ ᱨᱮᱢ ᱵᱷᱚᱨᱟᱜ ᱞᱮᱭᱟ, ᱟᱢ ᱨᱮᱱ ᱜᱩᱛᱤᱢ ᱞᱟᱲᱪᱟᱲ ᱠᱮᱫᱮᱭᱟ, ᱚᱱᱟ ᱧᱩᱛᱩᱢ ᱛᱮ ᱟᱸᱡᱚᱢ ᱦᱚᱲ ᱠᱚᱢ ᱵᱷᱚᱨᱟᱜ ᱠᱚᱣᱟ, ᱚᱱᱟ ᱧᱩᱛᱩᱢ ᱛᱮᱦᱚᱸ ᱞᱮ ᱥᱟᱨᱦᱟᱣᱮᱫ ᱢᱮ ᱠᱟᱱᱟ᱾ ᱠᱚᱭᱮᱜ ᱠᱟᱱᱟᱞᱮ ᱵᱟᱵᱟ, ᱟᱞᱮ ᱡᱚᱛᱚ ᱠᱚ ᱵᱷᱚᱨ ᱞᱮᱢᱮ ᱟᱨ ᱟᱞᱮ ᱫᱚ ᱵᱷᱟᱜᱟᱱ ᱦᱚᱲ ᱦᱩᱭ ᱦᱚᱪᱚ ᱞᱮᱢᱮ᱾ ᱟᱞᱮᱭᱟᱜ ᱜᱷᱟᱨᱚᱸᱡᱽ ᱠᱚ ᱵᱷᱟᱜᱟᱱ ᱜᱷᱟᱨᱚᱸᱡᱽ ᱦᱩᱭ ᱦᱚᱪᱚ ᱛᱟᱞᱮ ᱢᱮ ᱯᱨᱚᱵᱷᱩ᱾ ᱟᱞᱮ ᱫᱚ ᱟᱢ ᱢᱟᱱᱚᱛ ᱦᱚᱲ ᱦᱩᱭ ᱦᱚᱪᱚ ᱞᱮᱢ᱾ ᱟᱢ ᱨᱮᱱ ᱦᱚᱲ ᱠᱚ ᱢᱟᱱᱚᱛ ᱦᱚᱲ ᱦᱩᱭ ᱦᱚᱪᱚ ᱞᱮᱢ᱾ ᱟᱞᱮᱭᱟᱜ ᱫᱷᱚᱱ ᱫᱩᱨᱤᱵᱽ ᱠᱚ ᱟᱢ ᱞᱟᱹᱜᱤᱫ ᱠᱷᱚᱨᱚᱪ ᱦᱚᱲ ᱦᱩᱭ ᱦᱚᱪᱚ ᱞᱮᱢ᱾ ᱡᱮᱢᱚᱱ ᱵᱟᱵᱟ ᱟᱢᱟᱜ ᱫᱟᱭᱟ ᱞᱮ ᱧᱟᱢ᱾ ᱟᱨ ᱵᱟᱵᱟ ᱟᱢ ᱫᱚ ᱯᱨᱚᱵᱷᱩ ᱟᱞᱮᱢ ᱨᱚᱯᱷᱟ ᱨᱩᱣᱟᱹᱲ ᱞᱮ ᱯᱨᱚᱵᱷᱩ ᱡᱤ᱾ ᱮ ᱤᱥᱚᱨ ᱵᱟᱵᱟ, ᱟᱨ ᱚᱱᱠᱟ ᱞᱮᱠᱟᱛᱮ ᱟᱞᱮᱭᱟᱜ ᱡᱤᱭᱚᱱ ᱠᱷᱚᱱ ᱟᱢᱟᱜ ᱧᱩᱛᱩᱢ ᱢᱟᱨᱟᱝᱚᱜ ᱛᱟᱢᱟ᱾ ᱛᱤᱨᱮ ᱵᱤᱰᱟᱹᱣ ᱠᱚ ᱦᱤᱡᱩᱜᱼᱟ ᱯᱨᱚᱵᱷᱩ, ᱟᱞᱮ ᱫᱚ ᱡᱮᱢᱚᱱ ᱛᱤᱸᱜᱩ ᱠᱮᱴᱮᱡ ᱟᱠᱟᱭ ᱞᱮ ᱛᱟᱦᱮᱱ, ᱵᱟᱞᱮ ᱦᱟᱱᱛᱮ ᱱᱟᱛᱮ ᱯᱨᱚᱵᱷᱩ, ᱵᱤᱪᱠᱚᱢ ᱟᱢ ᱨᱮ ᱡᱟᱢᱟᱲ ᱟᱠᱟᱭ ᱞᱮ ᱛᱟᱦᱮᱱ᱾ ᱮ ᱵᱟᱵᱟ, ᱛᱮᱦᱮᱧ ᱛᱤᱱᱟᱹᱜ ᱟᱢᱟᱜ ᱠᱟᱛᱷᱟ ᱠᱚ ᱟᱸᱡᱚᱢ ᱠᱮᱫ ᱟᱨ ᱫᱟᱨᱟᱭ ᱠᱟᱱ ᱫᱤᱱ ᱨᱮᱠᱚ ᱟᱸᱡᱚᱢ, ᱮ ᱵᱟᱵᱟ, ᱩᱱᱠᱩ ᱡᱚᱛᱚ ᱠᱚ ᱵᱷᱚᱨ ᱠᱚᱢ᱾ ᱢᱤᱢᱤᱫ ᱦᱚᱲ ᱠᱚᱣᱟᱜ ᱜᱷᱟᱨᱚᱸᱡᱽ ᱵᱷᱟᱜᱟᱱ ᱜᱷᱟᱨᱚᱸᱡᱽ ᱦᱩᱭ ᱦᱚᱪᱚᱭ ᱢᱮ᱾ ᱡᱚᱛᱚ ᱟᱢᱟᱜ ᱛᱤ ᱨᱮᱜᱮ ᱞᱮ ᱡᱚᱢᱟ ᱠᱮᱫᱟ᱾ ᱦᱩᱰᱤᱧ ᱰᱷᱮᱨ ᱠᱚᱭ ᱡᱚᱝ ᱵᱟᱵᱟ ᱪᱮᱫ ᱡᱤᱥᱩ ᱢᱟᱹᱥᱤ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱡᱚᱛᱚ ᱠᱚ ᱡᱚᱦᱟᱨ᱾ ᱠᱚᱭᱚᱜ ᱦᱚᱨᱮᱫ ᱢᱮ ᱠᱟᱱᱟᱞᱮ, ᱥᱮᱨᱢᱟ ᱨᱟᱡᱽ ᱨᱮ ᱵᱚᱞᱚ ᱞᱟᱹᱜᱤᱫ᱾ ᱥᱮ